ᱥᱩᱫᱟᱹᱢ ᱢᱟᱹᱨᱰᱤᱭᱟᱜ ᱦᱚᱲ ᱠᱟᱸᱜᱟᱲ ᱱᱤᱛᱤ ᱟᱨ ᱨᱮᱡᱩᱞᱮᱥᱚᱱ 2 1956 ᱥᱚᱝᱥᱳᱫᱷᱚᱱ ᱨᱮᱱᱟᱝ ᱥᱚᱲᱚᱡᱚᱱᱛᱨᱚ᱾ ᱱᱚᱣᱟ ᱛᱮᱦᱮᱧᱟᱜ ᱵᱷᱤᱰᱤᱭᱳ ᱨᱮᱵᱚ ᱵᱟᱲᱟᱭᱟ, ᱥᱩᱫᱟᱹᱢ ᱢᱟᱹᱨᱰᱤ ᱪᱮᱫᱟᱜ ᱱᱚᱣᱟᱭ ᱥᱚᱝᱥᱳᱫᱷᱚᱱᱮᱫ ᱛᱟᱦᱮᱸᱫ ᱟᱨ ᱱᱚᱣᱟ ᱨᱮᱡᱩᱞᱮᱥᱚᱱ, ᱡᱟᱦᱟᱸ ᱨᱮᱡᱩᱞᱮᱥᱚᱱ 2 1956, ᱱᱚᱣᱟ ᱪᱮᱫ ᱮ ᱢᱮᱱᱮᱜᱼᱟ, ᱱᱚᱣᱟ ᱪᱮᱫ ᱮ ᱢᱮᱱᱮᱜᱼᱟ, ᱥᱟᱶᱛᱮ ᱱᱩᱠᱩ ᱪᱮᱫ ᱠᱚ ᱥᱚᱝᱥᱳᱫᱷᱚᱱᱮᱫ ᱛᱟᱦᱮᱸ ᱫᱚ, ᱟᱨ ᱱᱚᱣᱟ ᱱᱩᱠᱩ ᱱᱤᱛᱚᱝ ᱵᱷᱳᱨ ᱵᱟᱠᱚ ᱠᱞᱤᱭᱟᱨ ᱟᱠᱟᱫ ᱫᱚ, ᱱᱚᱣᱟ ᱞᱮ ᱠᱷᱟᱨᱚᱡᱽ ᱠᱮᱜᱼᱟ ᱢᱮᱱᱛᱮ ᱱᱚᱣᱟ ᱥᱛᱷᱚᱜᱤᱛᱚ ᱨᱮᱠᱚ ᱫᱚᱦᱚ ᱟᱠᱟᱫᱼᱟ᱾ ᱴᱤᱮᱥᱥᱤ ᱟᱨᱦᱚᱸᱭ ᱵᱤᱪᱟᱹᱨᱟ᱾ ᱢᱮᱱᱠᱷᱟᱱ ᱛᱮᱦᱮᱧᱟᱜ ᱵᱷᱤᱰᱤᱭᱳ ᱨᱮ ᱡᱟᱦᱟᱸ ᱫᱚ ᱨᱮᱡᱩᱞᱮᱥᱚᱱ 2 1956 ᱨᱮᱱᱟᱝ ᱵᱩᱴᱟᱹ ᱥᱟᱺᱦᱤᱡ ᱵᱚ ᱜᱟᱯᱟᱞᱢᱟᱨᱟᱣᱟ, ᱥᱩᱫᱟᱹᱢ ᱢᱟᱹᱨᱰᱤᱭᱟᱜ ᱪᱟᱞ ᱵᱩᱴᱟᱹ ᱥᱟᱺᱦᱤᱡ ᱵᱚ ᱜᱟᱯᱟᱞᱢᱟᱨᱟᱣᱟ᱾ ᱟᱵᱚ ᱥᱟᱞᱟᱜ ᱜᱟᱯᱟᱞᱢᱟᱨᱟᱣ ᱞᱟᱹᱜᱤᱫ ᱛᱮᱦᱮᱧ ᱢᱮᱱᱟᱜ ᱟᱠᱟᱫᱮᱭᱟ ᱥᱩᱱᱤᱞ ᱥᱚᱨᱮᱱ, ᱡᱟᱦᱟᱸ ᱫᱚ ᱢᱤᱫᱴᱟᱝ ᱥᱚᱝᱵᱤᱫᱷᱟᱱᱤᱠ ᱡᱟᱱᱠᱟᱨ ᱞᱮᱠᱟᱛᱮ ᱵᱚ ᱢᱮᱛᱟᱭ ᱠᱟᱱᱟ, ᱪᱮ ᱢᱤᱫᱴᱟᱝ ᱟᱹᱫᱤᱵᱟᱹᱥᱤ ᱠᱚᱣᱟᱜ ᱡᱟᱦᱟᱸ ᱟᱹᱭᱤᱱ ᱠᱟᱹᱱᱩᱱ ᱢᱮᱱᱟᱜ ᱟᱠᱟᱫ, ᱱᱚᱣᱟ ᱪᱮᱛᱟᱱ ᱨᱮ ᱟᱡᱟᱜ ᱵᱤᱥᱛᱤ ᱥᱴᱚᱰᱤ ᱢᱮᱱᱟᱜ ᱟᱠᱟᱫ᱾ ᱟᱨ ᱩᱱᱤ ᱜᱮ ᱟᱵᱚ ᱥᱟᱞᱟᱜ ᱯᱷᱳᱱ ᱞᱟᱭᱤᱱ ᱨᱮ ᱢᱮᱱᱟᱜ ᱟᱠᱟᱫᱮᱭᱟ᱾ ᱩᱱᱤ ᱥᱟᱞᱟᱜ ᱜᱮ ᱜᱟᱯᱟᱞᱢᱟᱨᱟᱣ ᱠᱟᱛᱮ ᱰᱤᱴᱮᱞᱥ ᱵᱚ ᱵᱟᱲᱟᱭᱟ ᱫᱚ ᱱᱚᱣᱟ ᱨᱮᱡᱩᱞᱮᱥᱚᱱ, ᱡᱟᱦᱟᱸ ᱨᱮᱡᱩᱞᱮᱥᱚᱱ ᱥᱩᱫᱟᱹᱢ ᱢᱟᱹᱨᱰᱤ ᱟᱨ ᱯᱩᱨᱟᱹ ᱟᱹᱫᱤᱵᱟᱹᱥᱤ ᱱᱮᱛᱟ ᱠᱚ, ᱴᱤᱮᱥᱥᱤ ᱨᱤᱱ ᱢᱮᱢᱵᱚᱨ ᱠᱚᱠᱚ ᱥᱚᱝᱥᱳᱫᱷᱚᱱᱮᱫ ᱛᱟᱦᱮᱸᱫ, ᱚᱱᱟ ᱨᱮᱡᱩᱞᱮᱥᱚᱱ ᱤᱫᱤ ᱠᱟᱛᱮ ᱵᱚ ᱜᱟᱞᱢᱟᱨᱟᱣᱟ ᱫᱚ ᱚᱱᱟ ᱨᱮᱡᱩᱞᱮᱥᱚᱱ ᱨᱮ ᱪᱮᱫ ᱮ ᱢᱮᱱᱮᱜᱼᱟ ᱟᱨ ᱱᱩᱠᱩ ᱪᱮᱫ ᱠᱚ ᱥᱚᱝᱥᱳᱫᱷᱚᱱᱮᱫ ᱛᱟᱦᱮᱸ ᱫᱚ᱾ ᱡᱚᱦᱟᱨ ᱜᱮ ᱨᱚᱢᱮᱥ ᱵᱟᱹᱵᱩ, ᱟᱨ ᱟᱵᱚᱨᱮᱱ ᱧᱮᱧᱮᱞᱤᱭᱟᱹ ᱠᱚᱦᱚᱸ ᱡᱚᱦᱟᱨ ᱜᱮ᱾ ᱟᱫᱚ ᱛᱮᱦᱮᱧ ᱫᱚᱞᱟᱝ ᱪᱟᱨᱪᱟᱭᱟ, ᱱᱚᱣᱟ ᱢᱤᱫᱴᱟᱝ ᱳᱰᱤᱥᱟ ᱨᱮᱭᱟᱜ ᱠᱟᱹᱱᱩᱱ ᱠᱟᱱᱟ, ᱡᱟᱦᱟᱸ ᱜᱮ ᱦᱟᱞ ᱨᱮᱵᱚᱱ ᱪᱟᱨᱪᱟ ᱞᱮᱫ ᱜᱮᱭᱟ, ᱴᱤᱮᱥᱥᱤ ᱨᱮ ᱡᱟᱦᱟᱸ ᱠᱚ ᱯᱟᱥ ᱟᱠᱟᱜᱼᱟ, ᱟᱵᱚ ᱨᱮᱜᱩᱞᱮᱥᱚᱱ 2 1956 ᱠᱚ ᱟᱢᱮᱱᱰᱢᱮᱱᱴ ᱮᱜᱼᱟ, ᱥᱚᱝᱥᱳᱫᱷᱚᱱᱮᱜᱼᱟ ᱠᱚ᱾ ᱚᱱᱟᱨᱮ ᱟᱹᱰᱤ ᱥᱚᱠᱛᱚ ᱟᱵᱚ ᱦᱚᱸ ᱵᱟᱵᱚ ᱠᱩᱥᱤ ᱞᱮᱱᱟ᱾ ᱟᱫᱚ ᱚᱱᱟ 1956 ᱪᱮᱫ ᱨᱮᱜᱩᱞᱮᱥᱚᱱ ᱛᱟᱦᱮᱸ, ᱚᱱᱟ ᱱᱟᱦᱟᱜ ᱠᱟᱹᱴᱤᱡ ᱤᱧ ᱞᱟᱹᱭ ᱟᱵᱚᱱᱟ᱾ ᱦᱮᱸ᱾ ᱱᱚᱣᱟ ᱤᱭᱟᱹ ᱫᱷᱟᱨᱟ, ᱥᱚᱝᱠᱷᱤᱯ ᱫᱷᱟᱨᱟ ᱛᱮ, ᱵᱩᱴᱟᱹ ᱫᱷᱟᱨᱟ ᱜᱮ ᱱᱟᱦᱟᱜ᱾ ᱟᱪᱪᱷᱟ, ᱮᱦᱚᱵ ᱨᱮᱜᱮ ᱵᱟᱲᱟᱭ ᱥᱟᱱᱟ ᱞᱤᱧᱟ, ᱟᱪᱪᱷᱟ, ᱨᱮᱡᱩᱞᱮᱥᱚᱱ 2 ᱚᱯᱷ 1956 ᱪᱮᱫ ᱠᱚ ᱢᱮᱱᱮᱜᱼᱟ ᱱᱚᱣᱟ? ᱚᱱᱟ ᱢᱟᱲᱟᱝ᱾ ᱦᱚᱸ, ᱚᱱᱟ ᱞᱟᱝ ᱪᱟᱨᱪᱟᱭᱟ᱾ ᱟᱫᱚ ᱱᱟᱦᱟᱜ ᱱᱚᱣᱟ ᱠᱟᱜᱚᱡᱽ ᱨᱮ ᱱᱟᱦᱟᱜ ᱤᱧ ᱱᱚᱜᱼᱚᱭ ᱤᱧ ᱫᱮᱠᱷᱟᱣᱮᱫᱼᱟ ᱱᱟᱦᱟᱜ᱾ ᱟᱹᱵᱤᱱ ᱱᱟᱦᱟᱜ ᱫᱮᱠᱷᱟᱣ ᱵᱤᱱ, ᱳᱰᱤᱥᱟ ᱨᱮᱜᱩᱞᱮᱥᱚᱱ ᱱᱚᱢᱵᱚᱨ 2 ᱚᱯᱷ 1956᱾ ᱦᱮᱸ᱾ ᱱᱚᱣᱟ ᱠᱟᱹᱱᱩᱱ ᱠᱟᱱᱟ ᱱᱟᱦᱟᱜ᱾ ᱱᱚᱣᱟ ᱫᱚ ᱪᱮᱫ ᱮ ᱢᱮᱱᱮᱜᱼᱟ? The Orissa Scheduled Area Transfer of Immovable Property, ᱦᱮᱞᱟ, by Scheduled Tribe Regulation 1956᱾ ᱱᱚᱰᱮ ᱢᱮᱱᱟᱜᱼᱟ ᱥᱤᱰᱩᱞ ᱮᱨᱤᱭᱟ ᱨᱮ ᱟᱨ ᱥᱤᱰᱩᱞ ᱴᱨᱟᱭᱤᱵᱟᱜ ᱤᱢᱢᱩᱵᱷᱮᱵᱚᱞ ᱯᱨᱚᱯᱟᱨᱴᱤ, ᱤᱢᱩᱵᱷᱮᱵᱚᱞ ᱯᱨᱚᱯᱟᱨᱴᱤ ᱫᱚ ᱱᱟᱜ ᱠᱚ ᱢᱮᱱᱮᱜᱼᱟ ᱡᱟᱦᱟᱸ ᱥᱚᱢᱯᱚᱛᱤ, ᱢᱟᱱᱮ ᱢᱤᱫᱴᱟᱝ ᱡᱟᱭᱜᱟ ᱠᱷᱚᱱ ᱟᱨ ᱢᱤᱫᱴᱟᱝ ᱡᱟᱭᱜᱟ ᱵᱟᱵᱚ ᱢᱩᱵᱷ ᱫᱟᱲᱮᱭᱟᱜᱼᱟ᱾ ᱴᱨᱟᱱᱥᱯᱷᱟᱨ ᱫᱟᱲᱮᱭᱟᱜᱼᱟ, ᱵᱟᱭ ᱢᱩᱵᱷᱮᱵᱚᱞᱟ, ᱡᱟᱦᱟᱸ ᱠᱚ ᱢᱮᱱᱟ, ᱵᱟᱭ ᱜᱷᱩᱧᱪᱟᱹᱜᱼᱟ᱾ ᱡᱟᱦᱟᱸ ᱞᱮᱠᱟ ᱚᱱᱟ ᱫᱚ ᱮᱠᱡᱟᱢᱯᱚᱞ ᱛᱟᱵᱚ ᱛᱟᱦᱮᱸᱭᱮᱱᱟ, ᱚᱲᱟᱜ ᱛᱟᱦᱮᱸᱭᱮᱱᱟ, ᱦᱟᱥᱟ ᱵᱟᱹᱲᱤ, ᱢᱮᱱᱞᱤ ᱡᱚᱢᱤᱱ ᱦᱟᱸᱜ, ᱢᱮᱱᱞᱤ ᱦᱟᱥᱟ ᱠᱟᱱᱟ ᱱᱟᱦᱟᱜ᱾ ᱱᱚᱣᱟ ᱠᱚᱫᱚ ᱦᱟᱸᱰᱮ ᱱᱟᱰᱮ, ᱦᱟᱱᱟ ᱡᱟᱭᱜᱟ ᱠᱷᱚᱱ ᱱᱟᱣᱟ ᱡᱟᱭᱜᱟ ᱵᱟᱵᱚ ᱴᱨᱟᱱᱥᱯᱷᱟᱨ ᱫᱟᱲᱮᱭᱟᱜᱼᱟ᱾ ᱟᱨ ᱥᱚᱱᱟ ᱵᱟᱱᱟ, ᱜᱟᱹᱰᱤ ᱜᱷᱚᱲᱟ ᱠᱚᱫᱚ ᱵᱚᱱ ᱴᱨᱟᱱᱥᱯᱷᱟᱨ ᱫᱟᱲᱮᱭᱟᱜᱼᱟ᱾ ᱱᱚᱜᱼᱚ ᱱᱚᱣᱟ ᱜᱮ ᱱᱟᱦᱟᱜ ᱱᱚᱣᱟᱭ ᱢᱮᱱᱮᱜᱼᱟ, ᱥᱤᱰᱩᱞ ᱮᱨᱤᱭᱟ ᱨᱮ ᱟᱨ ᱥᱤᱰᱩᱞ ᱴᱨᱟᱭᱤᱵ ᱪᱮᱫ ᱞᱮᱠᱟ ᱱᱚᱣᱟ ᱠᱟᱹᱱᱩᱱ ᱠᱟᱱᱟ ᱱᱟᱦᱟᱜ᱾ ᱟᱫᱚ ᱚᱱᱟ ᱦᱩᱭᱱᱟ, ᱨᱮᱜᱩᱞᱮᱥᱚᱱ ᱦᱮᱡ ᱮᱱᱟ, to control and check transfer of immovable property᱾ ᱢᱟᱱᱮ ᱪᱤᱠᱟᱹᱭᱟ ᱱᱚᱰᱮ ᱥᱚᱨᱠᱟᱨ ᱠᱚᱱᱴᱨᱳᱞᱟᱭ ᱟᱨ ᱪᱮᱠᱟ ᱴᱨᱟᱱᱥᱯᱷᱟᱨ ᱪᱮᱫ, ᱪᱮ ᱤᱢᱩᱵᱷᱮᱵᱚᱞ ᱯᱨᱚᱯᱟᱨᱴᱤ, ᱵᱩᱡᱷᱟᱹᱣ ᱪᱮ? ᱦᱮᱸ᱾ Property in the schedule area, ᱢᱟᱱᱮ ᱥᱤᱰᱩᱞ ᱮᱨᱤᱭᱟ ᱨᱮᱭᱟᱜ ᱡᱟᱦᱟᱸ ᱜᱮ ᱤᱢᱩᱵᱷᱮᱵᱚᱞ ᱯᱨᱚᱯᱟᱨᱴᱤ ᱢᱮᱱᱟᱜᱼᱟ, ᱚᱱᱟ ᱪᱮᱠᱟᱭ, ᱠᱚᱱᱴᱨᱳᱞᱟᱭ, ᱦᱮᱞᱟ, ᱳᱰᱤᱥᱟ ᱥᱴᱮᱴ ᱨᱮ ᱥᱤᱰᱩᱞ ᱴᱨᱟᱭᱤᱵ ᱟᱜ ᱠᱚᱣᱟ ᱱᱚᱣᱟ ᱱᱟᱦᱟᱜ᱾ ᱟᱫᱚ ᱱᱚᱣᱟ ᱨᱮᱜᱩᱞᱮᱥᱚᱱ ᱫᱚ ᱱᱟᱦᱟᱜ ᱱᱩᱠᱤᱱ ᱨᱟᱡᱽᱡᱚᱯᱟᱲ, ᱡᱟᱦᱟᱸ ᱟᱵᱚᱱᱟᱜ ᱜᱚᱵᱷᱚᱨᱱᱚᱨ, ᱪᱮᱠᱟᱛᱮ ᱟᱵᱚ ᱢᱮᱱᱞᱤ ᱜᱚᱵᱷᱚᱨᱱᱚᱨᱟᱜ ᱤᱭᱟᱹ ᱨᱮᱜᱮ ᱵᱚᱱ ᱛᱟᱦᱮᱱ ᱠᱟᱱᱟ, ᱱᱤᱜᱽᱨᱟᱱᱤ ᱨᱮᱵᱚᱱ ᱛᱟᱦᱮᱱ ᱠᱟᱱᱟ᱾ ᱟᱫᱚ ᱩᱱᱤᱭᱟᱜ ᱟᱹᱜᱩᱣᱟᱹᱭ ᱛᱮ ᱱᱚᱣᱟ ᱠᱟᱹᱱᱩᱱ ᱫᱚ ᱱᱟᱦᱟᱜ ᱵᱮᱱᱟᱣ ᱟᱠᱟᱱᱟ, ᱦᱮᱞᱟ, ᱜᱚᱵᱷᱚᱨᱱᱚᱨᱟᱜ ᱟᱹᱜᱩᱣᱟᱹᱭ ᱛᱮ᱾ ᱦᱮᱸ᱾ ᱟᱫᱚ ᱱᱚᱣᱟ ᱜᱮ ᱱᱟᱦᱟᱜ ᱠᱚ ᱢᱮᱱᱮᱜᱼᱟ, 1 ᱱᱚᱢᱵᱚᱨ, ᱦᱮᱞᱟ, ᱯᱚᱭᱮᱱᱴ 1 ᱨᱮ ᱢᱮᱱᱮᱜᱼᱟ, "This regulation may be called the Orissa Schedule Area Transfer of Immovable Property by Scheduled Tribes Regulation 1956." 2 ᱱᱚᱢᱵᱚᱨ ᱨᱮ ᱢᱮᱱᱟᱜᱼᱟ, "It extend to all the schedule area of state of Orissa." ᱢᱟᱱᱮ ᱯᱩᱨᱟᱹ ᱱᱚᱣᱟ ᱥᱴᱮᱴ, ᱳᱰᱤᱥᱟ ᱥᱴᱮᱴ ᱨᱮ ᱱᱚᱣᱟ ᱫᱚ ᱠᱟᱹᱢᱤᱭᱟ ᱱᱚᱣᱟ ᱠᱟᱹᱱᱩᱱ᱾ 3 ᱨᱮ ᱢᱮᱱᱟᱜᱼᱟ, "It shall come to the force once." ᱱᱚᱣᱟ ᱫᱚ ᱢᱤᱫ ᱫᱷᱟᱣ ᱞᱟᱹᱜᱩᱭᱮᱱ ᱠᱷᱟᱱ ᱱᱚᱣᱟ ᱪᱟᱹᱞᱩᱜᱼᱟ ᱢᱮᱱᱮᱜᱼᱟ᱾ ᱛᱟᱯᱚᱨᱮ ᱞᱟᱛᱟᱨ ᱟᱵᱚ ᱞᱮᱯᱷᱴ ᱥᱟᱭᱤᱰ ᱵᱚᱱ ᱧᱮᱞᱮᱫ ᱜᱮᱭᱟ ᱰᱮᱯᱷᱤᱱᱮᱥᱚᱱ, ᱟᱨ ᱢᱤᱫᱴᱟᱝ ᱨᱟᱭᱤᱴ ᱥᱟᱭᱤᱰ ᱨᱮᱵᱚᱱ ᱧᱮᱞᱮᱜᱼᱟ 2 ᱱᱚᱢᱵᱚᱨ ᱮ ᱨᱟᱭᱤᱴ ᱥᱟᱭᱤᱰ ᱨᱮ, ᱳᱰᱤᱥᱟ ᱨᱮᱜᱩᱞᱮᱥᱚᱱ 2 ᱚᱯᱷ 1956᱾ ᱱᱚᱣᱟ ᱫᱚ ᱳᱰᱤᱥᱟ ᱨᱮᱜᱩᱞᱮᱥᱚᱱ 2 ᱨᱮᱭᱟᱜ 1956 ᱠᱟᱛᱷᱟᱭ ᱢᱮᱱᱮᱜᱼᱟ᱾ ᱦᱮᱞᱟ, ᱱᱚᱣᱟ ᱱᱟᱦᱟᱜ ᱫᱷᱮᱭᱟᱱ ᱥᱮᱵᱚᱱ ᱱᱚᱰᱮ ᱵᱚᱱ ᱟᱸᱡᱚᱢᱟ᱾ 2 ᱱᱚᱢᱵᱚᱨ ᱮ ᱨᱮᱭᱟᱜ ᱮ ᱢᱮᱱᱮᱜᱼᱟ, ᱢᱮᱱᱮᱜᱼᱟ ᱮᱜᱽᱨᱤᱠᱟᱞᱪᱟᱨ᱾ ᱮᱜᱽᱨᱤᱠᱟᱞᱪᱟᱨ ᱢᱟᱱᱮ ᱵᱟᱵᱚᱱ ᱵᱟᱲᱟᱭ ᱜᱮᱭᱟ, ᱪᱟᱥ ᱡᱚᱢᱤ᱾ ᱦᱮᱸ᱾ ᱮᱜᱽᱨᱤᱠᱟᱞᱪᱟᱨ ᱨᱮ ᱪᱮᱫ ᱪᱮᱫ ᱠᱟᱱᱟ ᱤᱱᱠᱞᱩᱰ ᱢᱮᱱᱮᱜᱼᱟ? ᱠᱚᱞᱴᱤᱵᱷᱮᱥᱚᱱ, ᱯᱩᱨᱟᱹ ᱪᱟᱥᱵᱟᱥ, ᱢᱟᱱᱮ ᱥᱟᱨᱚᱫ ᱡᱚᱢᱤ, ᱰᱷᱤᱯᱟ ᱡᱚᱢᱤ, ᱦᱮᱞᱟ, ᱰᱟᱹᱦᱤ ᱡᱚᱢᱤ, ᱜᱚᱲᱟ, ᱡᱟᱦᱟᱸ ᱜᱮ ᱱᱚᱣᱟ ᱠᱟᱱᱟ, ᱦᱮᱞᱟ, ᱦᱟᱨᱵᱷᱮᱥᱴᱤᱝ ᱠᱨᱚᱯ, ᱚᱱᱟ ᱜᱮ ᱱᱟᱦᱟᱜ ᱵᱚᱱ ᱞᱟᱹᱭ ᱠᱮᱜᱼᱟ ᱦᱚᱨᱴᱤᱠᱚᱞᱪᱚᱨ, ᱢᱟᱱᱮ ᱡᱟᱦᱟᱸ ᱜᱮ ᱵᱟᱦᱟ ᱠᱚ, ᱯᱷᱚᱞ, ᱥᱚᱵᱽᱡᱤ ᱫᱟᱨᱮ, ᱚᱱᱟ ᱠᱚ, ᱚᱱᱟ ᱡᱟᱭᱜᱟ ᱠᱚ ᱯᱷᱚᱨᱮᱥᱴᱨᱤ, ᱵᱩᱡᱷᱟᱹᱜ ᱠᱟᱱ ᱜᱮᱭᱟ ᱵᱚᱱ, ᱡᱚᱝᱜᱚᱞ ᱡᱟᱭᱜᱟ ᱠᱚᱦᱚᱸ, ᱯᱞᱟᱱᱴᱤᱝ ᱚᱯᱷ ᱴᱨᱤ, ᱯᱩᱨᱟᱹ ᱥᱤᱰᱩᱞ ᱮᱨᱤᱭᱟ ᱨᱮ ᱥᱤᱰᱩᱞ ᱴᱨᱟᱭᱤᱵ ᱟᱜ ᱡᱟᱦᱟᱸ ᱜᱮ ᱯᱞᱟᱱᱴᱤᱝ ᱚᱯᱷ ᱴᱨᱤ, ᱯᱩᱨᱟᱹ ᱫᱟᱨᱮ ᱠᱚ ᱨᱚᱦᱚᱭ ᱟᱠᱟᱱᱟ, ᱵᱩᱡᱷᱟᱹᱣ ᱪᱮ? ᱯᱷᱟᱨᱢᱤᱝ, ᱡᱟᱦᱟᱸ ᱨᱮᱜᱮ ᱪᱟᱥᱵᱟᱥᱚᱜ ᱠᱟᱱᱟ, ᱠᱮᱴᱮᱞ ᱵᱨᱤᱰᱤᱝ, ᱠᱮᱴᱮᱞ ᱵᱨᱤᱰᱤᱝ ᱢᱟᱱᱮ ᱱᱚᱣᱟ ᱦᱚᱸᱵᱚᱱ ᱢᱮᱱ ᱫᱟᱲᱮᱭᱟᱜᱼᱟ ᱜᱚᱪᱚᱨ ᱡᱚᱢᱤ, ᱡᱟᱦᱟᱸ ᱨᱮ ᱜᱚᱴᱷᱟᱬᱮ ᱵᱚᱱ ᱢᱮᱱᱮᱜᱼᱟ᱾ ᱦᱮᱸ᱾ ᱰᱟᱹᱝᱨᱤ ᱠᱚᱵᱚᱱ ᱜᱚᱴ ᱠᱚᱵᱚᱱ ᱜᱚᱴᱷᱮᱫ ᱠᱚᱣᱟ, ᱵᱩᱡᱷᱟᱹᱣ ᱪᱮ? ᱱᱚᱝᱠᱟ ᱦᱚᱸ ᱡᱟᱭᱜᱟ ᱢᱮᱱᱟᱜᱼᱟ, ᱢᱤᱫᱴᱟᱝ ᱢᱤᱫᱴᱟᱝ ᱟᱵᱚ ᱯᱷᱤᱯᱛᱷ ᱥᱤᱰᱩᱞ ᱮᱨᱤᱭᱟ ᱨᱮ ᱢᱤᱫᱴᱟᱝ ᱟᱹᱰᱤ ᱢᱟᱨᱟᱝ ᱡᱟᱭᱜᱟ ᱨᱮ ᱥᱮᱛᱟᱜ ᱟᱹᱭᱩᱵ ᱦᱚᱸ ᱰᱟᱹᱝᱨᱤ ᱠᱚ ᱫᱚᱦᱚᱭᱮᱫ ᱠᱚᱣᱟ ᱚᱸᱰᱮ, ᱧᱤᱫᱟᱹ ᱦᱚᱸᱠᱚ ᱫᱚᱦᱚᱭᱮᱫ ᱠᱚᱣᱟ, ᱯᱩᱨᱟᱹ ᱴᱚᱞᱟ ᱨᱤᱱ ᱚᱱᱠᱟ ᱡᱟᱭᱜᱟ ᱦᱚᱸ, ᱚᱱᱠᱟᱱ ᱡᱟᱭᱜᱟ ᱠᱚ, ᱰᱟᱭᱨᱤ ᱯᱷᱟᱨᱢᱤᱝ, ᱢᱟᱱᱮ ᱪᱟᱥᱵᱟᱥ, ᱥᱤᱢ, ᱥᱩᱠᱨᱤ, ᱯᱩᱠᱷᱨᱤ, ᱡᱟᱦᱟᱸ ᱞᱮᱠᱟ ᱦᱟᱹᱠᱩ ᱵᱚᱱ ᱪᱟᱥᱮᱫ ᱠᱚᱣᱟ, ᱦᱮᱸ, ᱢᱤᱫᱴᱟᱝ ᱡᱟᱭᱜᱟ ᱨᱮ ᱡᱩᱫᱤ ᱵᱚᱭᱞᱚᱨ ᱵᱚᱱ ᱪᱟᱥᱮᱫ ᱠᱚᱣᱟ, ᱚᱲᱟᱜ ᱢᱟ ᱢᱮᱱᱟᱜ ᱜᱮᱭᱟ ᱟᱵᱚᱣᱟᱜ, ᱢᱟᱱᱮ ᱱᱚᱰᱮ ᱫᱚ ᱜᱚᱲᱟ ᱠᱚ ᱦᱤᱡᱩᱜ ᱠᱟᱱᱟ, ᱥᱩᱠᱨᱤ ᱪᱟᱥ ᱜᱚᱲᱟ ᱠᱚᱦᱚᱸ, ᱦᱮᱸ, ᱯᱩᱠᱷᱨᱤ ᱠᱚᱦᱚᱸ ᱦᱤᱡᱩᱜ ᱠᱟᱱᱟ, ᱦᱟᱹᱠᱩ ᱪᱟᱥ, ᱱᱚᱰᱮ ᱡᱚᱝᱜᱚᱞ ᱡᱚᱢᱤ ᱦᱚᱸ ᱦᱤᱡᱩᱜ ᱠᱟᱱᱟ, ᱵᱩᱡᱷᱟᱹᱣ ᱪᱮ? ᱡᱟᱦᱟᱸ ᱜᱮ ᱱᱚᱣᱟ ᱡᱟᱭᱜᱟ ᱠᱟᱱᱟ, ᱚᱱᱟ ᱠᱚᱫᱚ ᱢᱮᱱᱮᱫᱼᱟᱭ ᱴᱨᱟᱱᱥᱯᱷᱟᱨ ᱜᱮ ᱵᱟᱭ ᱦᱩᱭ ᱫᱟᱲᱮᱭᱟᱜᱼᱟ᱾ ᱵᱩᱡᱷᱟᱹᱣ ᱪᱮ? ᱮᱱᱠᱷᱟᱱ ᱱᱚᱣᱟ ᱡᱟᱭᱜᱟ ᱫᱚ ᱵᱤᱞᱠᱩᱞ ᱜᱮ ᱵᱟᱭ ᱴᱨᱟᱱᱥᱯᱷᱟᱨ ᱦᱩᱭ ᱫᱟᱲᱮᱭᱟᱜᱼᱟ᱾ ᱮᱱᱠᱷᱟᱱ ᱴᱳᱴᱟᱞ ᱥᱤᱰᱩᱞ ᱮᱨᱤᱭᱟ ᱟᱨ ᱥᱤᱰᱩᱞ ᱴᱨᱟᱭᱤᱵᱟᱜ ᱡᱟᱭᱜᱟ, ᱪᱟᱦᱮ ᱚᱲᱟᱜ ᱨᱮ ᱦᱚᱲᱮ ᱛᱟᱦᱮᱱ, ᱵᱟᱠᱷᱟᱱ ᱡᱟᱦᱟᱱᱟᱜ ᱜᱮ ᱥᱤᱢ ᱥᱩᱠᱨᱤ ᱛᱟᱦᱮᱱ ᱚᱲᱟᱜ ᱠᱚ, ᱚᱱᱠᱟᱱ ᱠᱚ ᱪᱮ ᱡᱚᱝᱜᱚᱞ ᱡᱚᱢᱤ ᱠᱚ ᱵᱤᱞᱠᱩᱞ ᱜᱮ ᱠᱤᱨᱤᱧ ᱟᱹᱠᱷᱨᱤᱧ ᱵᱟᱭ ᱦᱩᱭ ᱫᱟᱲᱮᱭᱟᱜᱼᱟ, ᱵᱟᱭ ᱴᱨᱟᱱᱥᱯᱷᱟᱨ ᱫᱟᱲᱮᱭᱟᱜᱼᱟ᱾ ᱦᱮᱸ᱾ ᱦᱮᱸ, ᱚᱸᱰᱮ ᱠᱷᱚᱱ ᱜᱮ ᱵᱩᱡᱷᱟᱹᱣ ᱮᱱᱟ ᱱᱚᱣᱟ ᱫᱚ ᱯᱩᱨᱟᱹ ᱥᱤᱞ ᱩᱛᱟᱹᱨ ᱟᱠᱟᱱᱟ᱾ ᱵᱩᱡᱷᱟᱹᱣ ᱪᱮ? ᱟᱵᱚ ᱢᱟᱱᱮ ᱥᱚᱨᱠᱟᱨᱟᱜ 1 ᱤᱧᱪ ᱦᱚᱸ ᱡᱟᱭᱜᱟ ᱵᱟᱹᱱᱩᱜᱼᱟ᱾ ᱵᱩᱡᱷᱟᱹᱣ ᱪᱮ? ᱦᱮᱸ᱾ ᱵᱟᱹᱠᱤ ᱢᱟ ᱢᱮᱱᱟᱜ ᱜᱮᱭᱟ, ᱜᱚᱥᱟᱬᱮ ᱢᱮᱱᱟᱜᱼᱟ ᱛᱟᱵᱚ, ᱡᱟᱦᱮᱨ ᱢᱮᱱᱟᱜᱼᱟ, ᱢᱟᱲᱜᱷᱟᱴᱤ ᱢᱮᱱᱟᱜᱼᱟ, ᱚᱱᱟ ᱠᱚ ᱟᱵᱚᱣᱟᱜ ᱡᱚᱛᱚ ᱮᱵᱷᱨᱤᱛᱷᱤᱝ ᱯᱷᱤᱯᱛᱷ ᱥᱤᱰᱩᱞ ᱮᱨᱤᱭᱟ ᱨᱮ ᱟᱨ ᱥᱤᱰᱩᱞ ᱴᱨᱟᱭᱤᱵᱟᱜ ᱫᱚ ᱯᱩᱨᱟᱹ ᱯᱩᱨᱟᱹ 100% ᱡᱟᱭᱜᱟ ᱥᱚᱨᱠᱟᱨᱟᱜ 1 ᱤᱧᱪ ᱦᱚᱸ ᱵᱟᱹᱱᱩᱜᱼᱟ᱾ ᱚᱱᱟ ᱨᱮᱜᱩᱞᱮᱥᱚᱱ 2 ᱢᱮᱱ ᱠᱮᱜᱼᱟ ᱱᱚᱣᱟ, ᱦᱮᱸ᱾ ᱱᱚᱣᱟ ᱨᱮ, ᱱᱚᱣᱟ ᱰᱮᱯᱷᱤᱱᱮᱥᱚᱱ ᱢᱮᱱ ᱠᱮᱜᱼᱟ, ᱨᱮᱜᱩᱞᱮᱥᱚᱱ 2 ᱨᱮᱭᱟᱜ ᱰᱮᱯᱷᱤᱱᱮᱥᱚᱱ᱾ ᱱᱚᱰᱮ ᱫᱚ ᱠᱤᱨᱤᱧ ᱟᱹᱠᱷᱨᱤᱧ ᱪᱮᱫ ᱦᱚᱸ ᱵᱟᱭ ᱦᱩᱭ ᱫᱟᱲᱮᱭᱟᱜᱼᱟ, ᱴᱨᱟᱱᱥᱯᱷᱟᱨᱚᱜᱼᱟ᱾ ᱛᱟᱯᱚᱨᱮ 2 ᱱᱚᱢᱵᱚᱨ A point ᱪᱟᱵᱟᱭᱮᱱᱟ, B point ᱢᱮᱱᱟᱜᱼᱟ ᱜᱨᱟᱢ ᱯᱚᱧᱪᱟᱭᱮᱛ, ᱜᱨᱟᱢ ᱯᱚᱧᱪᱟᱭᱮᱛ ᱨᱮᱭᱟᱜ ᱰᱮᱯᱷᱤᱱᱮᱥᱚᱱ, ᱱᱚᱣᱟ ᱫᱚ ᱴᱳᱴᱟᱞ ᱰᱮᱯᱷᱤᱱᱮᱥᱚᱱ ᱮ ᱮᱢ ᱟᱠᱟᱫᱼᱟ᱾ B ᱨᱮᱭᱟᱜ ᱰᱮᱯᱷᱤᱱᱮᱥᱚᱱ, ᱜᱨᱟᱢ ᱯᱚᱧᱪᱟᱭᱮᱛ ᱨᱮᱭᱟᱜ ᱰᱮᱯᱷᱤᱱᱮᱥᱚᱱ, ᱟᱵᱚ ᱜᱨᱟᱢ ᱯᱚᱧᱪᱟᱭᱮᱛ ᱢᱟᱵᱚᱱ ᱵᱟᱲᱟᱭ ᱜᱮᱭᱟ, ᱡᱟᱦᱟᱱᱟᱜ ᱜᱨᱟᱢ ᱥᱟᱥᱚᱱ ᱠᱚ ᱢᱮᱱᱟᱜᱼᱟ, ᱜᱨᱟᱢ ᱥᱚᱵᱷᱟ ᱠᱚ ᱢᱮᱱᱟᱜᱼᱟ, ᱡᱟᱦᱟᱸ ᱯᱚᱧᱪᱟᱭᱮᱛ ᱮᱠᱴ ᱦᱤᱥᱟᱹᱵ ᱛᱮ ᱦᱤᱡᱩᱜ ᱠᱟᱱᱟ 1964 ᱳᱰᱤᱥᱟ ᱯᱚᱧᱪᱟᱭᱮᱛ ᱮᱠᱴ᱾ ᱛᱟᱨᱯᱚᱨᱮ 2 ᱱᱚᱢᱵᱚᱨ C ᱢᱮᱱᱟᱜᱼᱟ, immovable property does not include, ᱢᱟᱱᱮ ᱤᱢᱩᱵᱷᱮᱵᱚᱞ ᱯᱨᱚᱯᱟᱨᱴᱤ ᱫᱚ ᱚᱱᱟ ᱫᱚ ᱵᱟᱠᱚ ᱢᱮᱱᱮᱫᱼᱟ, ᱵᱩᱡᱷᱟᱹᱣ ᱪᱮ? ᱢᱟᱨᱟᱝ, ᱢᱟᱱᱮ ᱜᱷᱚᱱᱚ ᱡᱚᱝᱜᱚᱞ ᱵᱟᱞᱟ ᱵᱩᱨᱩ, ᱢᱟᱨᱟᱝ ᱢᱟᱨᱟᱝ ᱢᱟᱱᱮ ᱫᱟᱨᱮ ᱠᱚ ᱢᱮᱱᱟᱜᱼᱟ, ᱥᱟᱲᱚ ᱜᱚᱪᱷᱚ ᱠᱚ, ᱵᱩᱡᱷᱟᱹᱣ, ᱥᱟᱲᱚ ᱵᱨᱩᱠᱷᱚ ᱞᱮᱠᱟᱱᱟᱜ ᱠᱚ, ᱚᱱᱟ ᱠᱚᱫᱚ ᱱᱚᱣᱟ ᱨᱮᱫᱚ ᱵᱟᱭ ᱦᱤᱡᱩᱜᱼᱟ᱾ ᱟᱪᱪᱷᱟ᱾ ᱵᱩᱡᱷᱟᱹᱣ ᱪᱮ? ᱛᱟᱨᱯᱚᱨᱮ ᱱᱚᱣᱟ ᱠᱚᱫᱚ ᱢᱮᱱᱟᱜᱼᱟ, ᱚᱱᱟ ᱢᱤᱫᱴᱟᱝ ᱰᱮᱯᱷᱤᱱᱮᱥᱚᱱ ᱮᱢ ᱟᱠᱟᱜᱼᱟ ᱱᱚᱣᱟ ᱠᱟᱹᱱᱩᱱ ᱨᱤᱞᱮᱴᱮᱰ, ᱵᱩᱡᱷᱟᱹᱣ ᱪᱮ? ᱚᱠᱟ ᱫᱚ ᱱᱟᱜ ᱠᱳᱚᱯᱟᱨᱮᱴᱤᱵᱷ ᱥᱳᱥᱟᱭᱴᱤ ᱠᱚ ᱢᱮᱱᱮᱜᱼᱟ, ᱚᱠᱟ ᱫᱚ ᱵᱮᱝᱠᱤᱝ ᱠᱳᱢᱯᱟᱱᱤ ᱠᱚ ᱢᱮᱱᱮᱜᱼᱟ, ᱚᱱᱟ ᱠᱟᱹᱱᱩᱱ ᱦᱤᱥᱟᱹᱵ ᱛᱮ ᱱᱚᱰᱮ ᱱᱚᱣᱟ ᱠᱚ ᱮᱢ ᱟᱠᱟᱜᱼᱟ, ᱦᱮᱸ᱾ ᱱᱚᱣᱟ ᱠᱚᱫᱚ ᱚᱱᱟ ᱰᱮᱯᱷᱤᱱᱮᱥᱚᱱ ᱠᱟᱱᱟ, ᱟᱨ ᱪᱮᱫ ᱦᱚᱸ ᱵᱟᱝ ᱱᱟᱜ᱾ ᱛᱟᱯᱚᱨᱮ ᱥᱤᱰᱩᱞ ᱮᱨᱤᱭᱟ ᱱᱟᱜ ᱮ ᱢᱮᱱᱮᱜᱼᱟ, ᱥᱤᱰᱩᱞ ᱴᱨᱟᱭᱤᱵᱽ, ᱥᱤᱰᱩᱞ ᱮᱨᱤᱭᱟ, ᱱᱚᱣᱟ ᱠᱚᱫᱚ ᱱᱟᱜ ᱟᱵᱚ ᱡᱟᱦᱟᱸ ᱠᱟᱹᱱᱩᱱ ᱢᱮᱱᱟᱜᱼᱟ, ᱢᱤᱫᱴᱟᱝ ᱟᱵᱚ ᱚᱰᱟᱨ ᱢᱮᱱᱟᱜᱼᱟ, ᱚᱠᱟ ᱞᱮᱠᱟ ᱪᱤᱱᱦᱟᱹᱛ ᱟᱠᱟᱱᱟ ᱯᱷᱤᱯᱛᱷ ᱥᱤᱰᱩᱞ ᱮᱨᱤᱭᱟ, ᱵᱟᱠᱷᱟᱱ ᱥᱤᱰᱩᱞ ᱮᱨᱤᱭᱟ, ᱴᱨᱟᱭᱤᱵᱽ ᱠᱚ, ᱚᱱᱟ ᱡᱟᱦᱟᱸ ᱞᱮᱠᱟ ᱚᱰᱟᱨ 1977 ᱥᱤᱰᱩᱞ ᱴᱨᱟᱭᱤᱵᱽ, ᱟᱨ ᱢᱤᱫᱴᱟᱝ 1950 ᱢᱮᱱᱟᱜᱼᱟ, ᱚᱱᱟ ᱠᱚ ᱦᱟᱸᱜ ᱤᱭᱟᱹ ᱠᱟᱱᱟ᱾ ᱟᱨ ᱢᱤᱫᱴᱟᱝ 3 ᱱᱚᱢᱵᱚᱨ ᱯᱚᱭᱮᱱᱴ ᱱᱚᱰᱮ ᱧᱮᱞ ᱢᱟ, ᱦᱮᱸ, ᱡᱟᱦᱟᱸ 3 ᱱᱚᱢᱵᱚᱨ ᱨᱮᱭᱟᱜ ᱞᱮᱯᱷᱴ ᱥᱟᱭᱤᱰ ᱨᱮ ᱢᱮᱱᱟᱜᱼᱟ, transfer of immovable property by a member of the Scheduled Tribe. ᱮᱱᱠᱷᱟᱱ ᱪᱮᱫ ᱞᱮᱠᱟᱨᱮ ᱚᱱᱟ ᱤᱢᱩᱵᱷᱮᱵᱚᱞ ᱯᱨᱚᱯᱟᱨᱴᱤ ᱠᱟᱱᱟ, ᱥᱤᱰᱩᱞ ᱴᱨᱟᱭᱤᱵᱽ ᱠᱷᱚᱱ ᱪᱮᱫ ᱞᱮᱠᱟᱨᱮ ᱴᱨᱟᱱᱥᱯᱷᱟᱨᱚᱜᱼᱟ, ᱚᱱᱟ ᱨᱮᱭᱟᱜ ᱱᱚᱰᱮᱱᱟᱜ 3 ᱱᱚᱢᱵᱚᱨ ᱯᱚᱭᱮᱱᱴ ᱨᱮ ᱢᱤᱫᱴᱟᱝ ᱢᱤᱫᱴᱟᱝ ᱵᱚᱱ ᱧᱮᱞᱟ᱾ ᱚᱱᱟ ᱢᱟ ᱢᱮᱱ ᱠᱮᱜᱼᱟ ᱨᱮᱜᱩᱞᱮᱥᱚᱱ 2 ᱢᱟ ᱵᱤᱞᱠᱩᱞ ᱜᱮ ᱵᱟᱭ ᱦᱩᱭᱩᱜᱼᱟ, ᱠᱤᱱᱛᱩ ᱠᱤᱪᱷᱤ ᱠᱷᱮᱛᱨᱮ ᱨᱮ ᱡᱚ ᱦᱩᱭᱩᱜᱼᱟ, ᱥᱤᱰᱩᱞ ᱴᱨᱟᱭᱤᱵᱽ ᱟᱜ ᱡᱟᱦᱟᱸ ᱡᱟᱢᱤᱱ ᱠᱚ ᱴᱨᱟᱱᱥᱯᱷᱟᱨᱚᱜᱼᱟ, ᱮᱴᱟ ᱫᱚ ᱚᱱᱟ ᱱᱚᱣᱟ ᱚᱠᱟ ᱚᱠᱟ ᱠᱚᱱᱰᱤᱥᱚᱱ ᱨᱮ ᱴᱨᱟᱱᱥᱯᱷᱟᱨᱚᱜᱼᱟ ᱚᱱᱟ ᱵᱚᱱ ᱧᱮᱞᱟ᱾ 3 ᱱᱚᱢᱵᱚᱨ, 1 ᱱᱚᱢᱵᱚᱨ ᱯᱚᱭᱮᱱᱴ ᱮ ᱢᱮᱱᱮᱜᱼᱟ, ᱦᱮᱞᱟ, 3 ᱨᱮ 1 ᱱᱚᱢᱵᱚᱨ ᱢᱮᱱᱮᱜᱼᱟᱭ, ᱮᱜᱽᱨᱤᱠᱚᱞᱪᱟᱨᱟᱞ ᱯᱟᱨᱯᱚᱡᱽ ᱡᱟᱦᱟᱸ ᱞᱳᱱ ᱠᱚᱵᱚ ᱟᱵᱚ ᱵᱮᱝᱠ ᱠᱚᱨᱮ ᱠᱷᱚᱱ ᱡᱚ ᱠᱨᱩᱥᱤ ᱨᱩᱬᱚ, ᱦᱮᱸ, ᱠᱨᱩᱥᱤ ᱨᱩᱬ᱾ ᱟᱨ ᱯᱷᱟᱭᱱᱟᱱᱥᱤᱭᱟᱞ ᱤᱱᱥᱴᱤᱴᱤᱭᱩᱥᱚᱱ, ᱢᱟᱱᱮ ᱯᱷᱟᱭᱱᱟᱱᱥᱤᱭᱟᱞ ᱤᱱᱥᱴᱤᱴᱤᱭᱩᱥᱚᱱ ᱢᱮᱱ ᱠᱮᱫ ᱠᱷᱟᱱ ᱱᱟᱦᱟᱜ ᱢᱮᱱ ᱠᱟᱛᱮ ᱫᱚ ᱵᱮᱝᱠᱤᱝ ᱥᱮᱠᱴᱚᱨ, ᱢᱟᱱᱮ ᱵᱮᱝᱠ᱾ ᱱᱚᱰᱮ ᱠᱚᱨᱮ ᱠᱷᱚᱱ ᱟᱵᱚᱣᱟᱜ ᱡᱟᱢᱤᱱ ᱢᱚᱨᱜᱮᱡᱽ ᱠᱟᱛᱮᱫ, ᱢᱟᱱᱮ ᱵᱚᱱᱫᱷᱚᱠ ᱠᱟᱛᱮᱫ ᱫᱚ ᱵᱚᱱᱫᱷᱚᱠ ᱨᱮᱭᱟᱜ ᱵᱷᱮᱞᱩ ᱜᱮ ᱵᱟᱹᱱᱩᱜᱼᱟ᱾ ᱢᱟᱱᱮ ᱯᱩᱭᱥᱟᱹ ᱫᱚ ᱢᱟᱱᱮ ᱵᱟᱵᱚ ᱵᱚᱱᱫᱷᱚᱠ ᱫᱟᱲᱮᱭᱟᱜᱼᱟ ᱚᱱᱟ ᱤᱭᱟᱹ ᱠᱟᱜᱚᱡᱽ ᱠᱚ᱾ ᱢᱚᱱᱮ ᱠᱚᱨᱚ ᱡᱟᱦᱟᱸᱭ ᱜᱮ ᱪᱟᱦᱟᱣᱮᱫᱼᱟᱭ, ᱵᱩᱡᱷᱟᱹᱣ ᱪᱮ? ᱨᱩᱣᱟᱹ ᱦᱟᱹᱥᱩᱭᱮᱱᱟᱹᱧ, ᱵᱟᱠᱷᱟᱱ ᱱᱚᱝᱠᱟ ᱱᱚᱝᱠᱟ ᱚᱞᱚᱜ ᱯᱟᱲᱦᱟᱣ ᱜᱤᱫᱽᱨᱟᱹ ᱫᱚᱨᱠᱟᱨ, ᱟᱨ ᱵᱮᱝᱠ ᱴᱷᱮᱱ ᱮ ᱪᱟᱞᱟᱣᱮᱱᱟ, ᱟᱨ ᱵᱮᱝᱠ ᱨᱮ ᱢᱮᱛᱟ ᱫᱮᱭᱟ, "ᱴᱷᱤᱠ ᱜᱮᱭᱟ, ᱤᱧᱟᱹᱜ ᱠᱟᱜᱚᱡᱽ ᱫᱚᱦᱚᱢ", ᱵᱮᱝᱠ ᱵᱟᱞᱟᱭ ᱢᱮᱱᱟ, "ᱫᱟ ᱛᱚᱵᱮ ᱟᱢᱟᱜ ᱡᱚᱢᱤᱱ ᱠᱟᱜᱚᱡᱽ ᱤᱢᱟᱹᱧ ᱢᱮ ᱟᱨ ᱯᱩᱭᱥᱟᱹ ᱤᱫᱤ ᱢᱮ᱾" ᱮᱱᱠᱷᱟᱱ ᱱᱚᱣᱟ ᱠᱚᱨᱮ ᱫᱚ ᱵᱤᱞᱠᱩᱞ ᱵᱟᱭ ᱠᱟᱹᱢᱤᱭᱟ᱾ ᱵᱩᱡᱷᱟᱹᱣ, ᱚᱱᱟ ᱠᱷᱮᱛᱨᱚ ᱨᱮ ᱵᱟᱭ ᱦᱩᱭ ᱫᱟᱲᱮᱭᱟᱜᱼᱟ, ᱥᱤᱰᱩᱞ ᱴᱨᱟᱭᱤᱵ ᱠᱟᱱᱟ ᱟᱨ ᱥᱤᱰᱩᱞ ᱮᱨᱤᱭᱟ ᱨᱮ᱾ ᱦᱮᱸ, ᱮᱱᱠᱷᱟᱱ, ᱚᱱᱟᱭ ᱢᱮᱱ᱾ ᱛᱟᱯᱚᱨᱮ 3 ᱱᱚᱢᱵᱚᱨ, I point, ᱦᱳᱭ ᱥᱮ, I point ᱮ ᱢᱮᱱᱮᱜᱼᱟ, ᱡᱚᱫᱤ ᱥᱤᱰᱩᱞ ᱴᱨᱟᱭᱤᱵ ᱟᱜ ᱡᱟᱭᱜᱟ ᱠᱟᱱᱟ, ᱦᱮᱞᱟ, ᱥᱤᱰᱩᱞ ᱮᱨᱤᱭᱟ ᱨᱮ, ᱩᱱᱤ ᱡᱚᱫᱤ ᱢᱚᱱᱮ ᱠᱚᱨᱚ ᱩᱛᱛᱚᱨᱟᱫᱷᱤᱠᱟᱨᱤ, ᱡᱟᱦᱟᱸ ᱞᱮᱠᱟ ᱵᱟᱵᱟᱣᱟᱜ ᱡᱟᱭᱜᱟ ᱠᱟᱱᱟ, ᱦᱚᱯᱚᱱ ᱮᱢ ᱥᱟᱱᱟᱭᱮ ᱠᱟᱱᱟ, ᱵᱩᱡᱷᱟᱹᱣ ᱪᱮ? ᱠᱟᱜᱚᱡᱽ ᱯᱚᱛᱨᱚ ᱨᱮ ᱟᱬᱜᱚ ᱥᱟᱱᱟᱭᱮ ᱠᱟᱱᱟ, ᱵᱩᱡᱷᱟᱹᱣ, ᱧᱩᱛᱩᱢ ᱠᱚ᱾ ᱟᱵᱚ ᱢᱟ ᱟᱹᱰᱤ ᱜᱟᱱ ᱡᱚᱭᱮᱱᱴ ᱨᱮ ᱟᱹᱰᱤ ᱫᱤᱱ ᱠᱷᱚᱱ ᱛᱟᱦᱮᱱᱟ᱾ ᱡᱩᱫᱤ ᱯᱟᱨᱴᱤᱥᱚᱱ ᱥᱟᱱᱟᱭᱮ ᱠᱟᱱᱟ, ᱮᱱᱠᱷᱟᱱ ᱫᱚ ᱡᱟᱦᱟᱸ ᱞᱮᱠᱟ ᱥᱚᱨᱠᱟᱨᱟᱜ ᱜᱚᱵᱷᱢᱮᱱᱴ, ᱥᱮᱱᱴᱨᱟᱞ ᱜᱚᱵᱷᱢᱮᱱᱴ ᱟᱜ ᱡᱟᱦᱟᱸ ᱞᱮᱠᱟ ᱨᱩᱞ ᱢᱮᱱᱟᱜᱼᱟ, ᱥᱴᱮᱴ ᱜᱚᱵᱷᱢᱮᱱᱴ ᱦᱤᱥᱟᱹᱵ ᱛᱮ ᱡᱟᱦᱟᱸ ᱞᱮᱠᱟ ᱨᱩᱞ ᱢᱮᱱᱟᱜᱼᱟ, ᱚᱱᱟ ᱨᱩᱞ ᱛᱮ ᱪᱟᱞᱟᱣ ᱠᱟᱛᱮ ᱥᱤᱰᱩᱞ ᱴᱨᱟᱭᱤᱵ ᱜᱮ ᱴᱨᱟᱱᱥᱯᱷᱟᱨ ᱫᱟᱲᱮᱭᱟᱭᱟ, ᱵᱩᱡᱷᱟᱹᱣ ᱪᱮ? ᱟᱪᱪᱷᱟ᱾ ᱱᱚᱢᱵᱚᱨ ᱯᱚᱭᱮᱱᱴ ᱮ ᱢᱮᱱᱮᱜᱼᱟ, ᱪᱮᱫ ᱦᱚᱸ ᱢᱚᱨᱜᱮᱡᱽ ᱵᱟᱭ ᱦᱩᱭ ᱫᱟᱲᱮᱭᱟᱜᱼᱟ, ᱵᱩᱡᱷᱟᱹᱣ ᱪᱮ? ᱢᱚᱱᱮ ᱠᱚᱨᱚ, ᱱᱚᱰᱮ 2 ᱱᱚᱢᱵᱚᱨ ᱯᱚᱭᱮᱱᱴ ᱫᱚ ᱢᱮᱱᱮᱜᱼᱟ, ᱱᱚᱝᱠᱟᱭ ᱢᱮᱱᱮᱜᱼᱟ ᱫᱚ, ᱢᱚᱱᱮ ᱠᱚᱨᱚ ᱢᱤᱫᱴᱟᱝ ᱫᱤᱠᱩ ᱢᱤᱫᱴᱟᱝ ᱮᱥᱴᱤ ᱦᱚᱲ ᱯᱩᱭᱥᱟᱹ ᱩᱫᱷᱟᱹᱨᱮ ᱮᱢᱟᱫ ᱫᱮᱭᱟ, ᱦᱮᱞᱟ? ᱠᱤᱪᱷᱤ ᱵᱷᱤ ᱠᱟᱨᱚᱱ ᱛᱮ, ᱢᱟᱱᱮ ᱨᱩᱣᱟᱹ ᱦᱟᱹᱥᱩ ᱛᱮ ᱤᱫᱤ ᱛᱮ, ᱵᱟᱠᱷᱟᱱ ᱡᱟᱦᱟᱱᱟᱜ ᱞᱟᱞᱚᱪ ᱛᱮᱜᱮ, ᱦᱮᱞᱟ? ᱟᱨ ᱩᱱᱤ ᱯᱩᱭᱥᱟᱹ ᱵᱟᱭ ᱮᱢᱟᱭ ᱠᱟᱱᱟ, ᱠᱤᱪᱷᱤ ᱵᱷᱤ ᱠᱟᱨᱚᱱ ᱛᱮ ᱵᱟᱭ ᱮᱢ ᱫᱟᱲᱮᱭᱟᱭ ᱠᱟᱱᱟ, ᱮᱱᱠᱷᱟᱱ ᱢᱚᱱᱮ ᱠᱚᱨᱚ ᱱᱤᱨᱤᱦᱚ ᱦᱚᱲ ᱠᱟᱱᱟ, ᱩᱱᱤ ᱦᱚᱲ ᱡᱩᱫᱤ ᱠᱮᱥᱟᱭ, ᱩᱱᱤ ᱫᱤᱠᱩ ᱡᱩᱫᱤ ᱠᱮᱥᱟᱭ ᱠᱳᱨᱴ ᱠᱚᱪᱟᱹᱨᱤ ᱨᱮ, ᱟᱨ ᱚᱱᱟ ᱨᱮᱭᱟᱜ ᱰᱤᱠᱨᱤ ᱦᱩᱭᱩᱜᱼᱟ, ᱵᱩᱡᱷᱟᱹᱣ ᱪᱮ? ᱮᱱᱠᱷᱟᱱ ᱱᱚᱣᱟ ᱦᱟᱥᱟ ᱡᱚᱢᱤ ᱠᱚ ᱟᱨ ᱯᱩᱭᱥᱟᱹ ᱠᱚᱦᱚᱸ ᱩᱱᱤ ᱫᱤᱠᱩ ᱫᱚ ᱵᱟᱭ ᱧᱟᱢᱟ, ᱵᱩᱡᱷᱟᱹᱣ ᱪᱮ? ᱫᱤᱠᱩ ᱫᱚ ᱵᱟᱭ ᱧᱟᱢᱟ᱾ ᱡᱩᱫᱤ ᱩᱱᱤ ᱡᱟᱭᱜᱟ ᱨᱮ ᱡᱩᱫᱤ ᱟᱹᱫᱤᱵᱟᱹᱥᱤ ᱦᱩᱭ ᱠᱚᱜᱼᱟ, ᱥᱤᱰᱩᱞ ᱴᱨᱟᱭᱤᱵ ᱦᱩᱭ ᱠᱚᱜᱼᱟ, ᱥᱤᱰᱩᱞ ᱴᱨᱟᱭᱤᱵ ᱜᱮ ᱢᱚᱱᱮ ᱠᱚᱨᱚ ᱚᱱᱠᱟ ᱞᱮᱜᱼᱟ, ᱮᱱᱠᱷᱟᱱ ᱫᱚ ᱚᱱᱟ ᱫᱚ ᱥᱤᱰᱩᱞ ᱴᱨᱟᱭᱤᱵ ᱫᱚᱭ ᱧᱟᱢᱟ ᱚᱱᱟ᱾ ᱟᱪᱪᱷᱟ, ᱦᱮᱸ᱾ 2 ᱱᱚᱢᱵᱚᱨ, ᱚᱱᱟ ᱵᱚᱱ ᱵᱩᱡᱷᱟᱹᱣ ᱮᱱᱟ, ᱦᱮᱞᱟ? ᱟᱨ ᱡᱩᱫᱤ ᱢᱤᱫᱴᱟᱝ ᱥᱤᱰᱩᱞ ᱴᱨᱟᱭᱤᱵ ᱜᱮ ᱥᱤᱰᱩᱞ ᱴᱨᱟᱭᱤᱵ ᱴᱷᱮᱱ ᱮ ᱟᱹᱠᱷᱨᱤᱧᱟ, ᱟᱹᱫᱤᱵᱟᱹᱥᱤ ᱜᱮ ᱡᱚᱢᱤ ᱟᱹᱠᱷᱨᱤᱧᱟ ᱟᱹᱫᱤᱵᱟᱹᱥᱤ ᱴᱷᱮᱱ, ᱦᱮᱞᱟ? ᱮᱱᱠᱷᱟᱱ ᱱᱚᱣᱟ ᱡᱤᱱᱤᱥ ᱫᱚ ᱡᱟᱦᱟᱸ ᱜᱮ ᱟᱡᱟᱜ ᱢᱚᱱᱮ ᱠᱚᱨᱮ ᱢᱤᱫᱴᱟᱝ 15 ᱮᱠᱚᱨ ᱡᱟᱭᱜᱟ ᱢᱮᱱᱟᱜᱼᱟ, ᱢᱤᱫᱴᱟᱝ ᱟᱹᱫᱤᱵᱟᱹᱥᱤᱭᱟᱜ, ᱩᱱᱤ ᱟᱹᱠᱷᱨᱤᱧ ᱥᱟᱱᱟᱭᱮ ᱠᱟᱱᱟ, ᱪᱮᱫ ᱠᱚᱪᱚ ᱚᱱᱠᱟ ᱜᱮ ᱥᱩᱵᱤᱫᱷᱟ ᱚᱥᱩᱵᱤᱫᱷᱟ ᱧᱮᱞ ᱠᱟᱛᱮ, ᱟᱨ ᱢᱤᱫᱴᱟᱝ ᱟᱹᱫᱤᱵᱟᱹᱥᱤ ᱴᱷᱮᱱ ᱜᱮ ᱟᱹᱠᱷᱨᱤᱧ ᱫᱟ, ᱮᱱᱠᱷᱟᱱ ᱢᱮᱱᱮᱫᱼᱟ ᱥᱟᱨᱚᱫᱟ ᱡᱚᱢᱤ ᱟᱹᱠᱷᱨᱤᱧ ᱛᱮ ᱡᱮᱢᱛᱤ ᱥᱟᱨᱚᱫᱟ ᱡᱚᱢᱤ 2 ᱮᱠᱚᱨ ᱛᱮ ᱵᱟᱧᱪᱟᱣ ᱛᱟᱦᱮᱱ ᱢᱟᱜᱮ᱾ ᱵᱩᱡᱷᱟᱹᱣ ᱪᱮ? ᱢᱮᱱᱠᱷᱟᱱ ᱥᱟᱨᱚᱫᱟ ᱡᱚᱢᱤ ᱡᱟᱦᱟᱸ ᱛᱟᱦᱮᱱ ᱠᱟᱱᱟ, 2 ᱮᱠᱚᱨ ᱛᱟᱭ ᱛᱟᱦᱮᱱᱟ, ᱚᱱᱟ ᱵᱟᱫ ᱨᱮ ᱟᱡ ᱮ ᱟᱹᱠᱷᱨᱤᱧ ᱫᱟᱲᱮᱭᱟᱜᱼᱟ᱾ ᱵᱟᱥ, 2 ᱮᱠᱚᱨ ᱛᱟᱭ ᱛᱟᱦᱮᱱ ᱢᱟ, ᱚᱱᱟ ᱵᱟᱫᱮ ᱟᱹᱠᱷᱨᱤᱧ ᱫᱟᱲᱮᱭᱟᱜᱼᱟ᱾ ᱟᱨ ᱡᱚ ᱰᱟᱹᱦᱤ ᱡᱚᱢᱤ ᱠᱚ ᱢᱮᱱᱟᱜᱼᱟ, ᱵᱩᱡᱷᱟᱹᱣ ᱪᱮ? ᱚᱱ ᱤᱨᱤᱜᱮᱴᱮᱰ, ᱢᱟᱱᱮ ᱜᱚᱰᱟ ᱠᱚ, ᱰᱟᱹᱦᱤ ᱠᱚ, ᱱᱚᱝᱠᱟᱱᱟᱜ ᱡᱚᱢᱤ ᱫᱚ 5 ᱮᱠᱚᱨ ᱛᱟᱦᱮᱱ ᱢᱟ, 5 ᱮᱠᱚᱨ ᱵᱟᱧᱪᱟᱣ ᱠᱟᱛᱮ ᱵᱟᱹᱠᱤ ᱟᱹᱠᱷᱨᱤᱧ ᱢᱮ᱾ ᱦᱮᱞᱟ, ᱱᱚᱣᱟ ᱯᱨᱚᱵᱷᱤᱡᱚᱱ ᱢᱮᱱᱟᱜᱼᱟ᱾ ᱟᱹᱫᱤᱵᱟᱹᱥᱤ ᱠᱷᱚᱱ ᱟᱹᱫᱤᱵᱟᱹᱥᱤ ᱱᱚᱣᱟ ᱡᱟᱢᱤᱱ ᱦᱚᱥᱛᱟᱨᱚᱬ ᱵᱟᱝ ᱴᱨᱟᱱᱥᱯᱷᱟᱨ ᱞᱟᱹᱜᱤᱫ ᱠᱟᱹᱱᱩᱱ, ᱱᱚᱣᱟ ᱦᱩᱭᱱᱟ, ᱦᱮᱞᱟ᱾ ᱱᱚᱣᱟ 3 ᱱᱚᱢᱵᱚᱨ᱾ ᱛᱟᱯᱚᱨᱮ ᱞᱟᱛᱟᱨ ᱮᱠᱥᱯᱞᱮᱱᱮᱥᱚᱱ ᱮᱢ ᱟᱠᱟᱫᱼᱟ, ᱟᱨᱦᱚᱸ ᱪᱮᱫ ᱪᱮᱫ ᱯᱚᱨᱯᱚᱡᱽ ᱨᱮ ᱢᱮᱱᱟᱜᱼᱟ᱾ ᱢᱤᱫᱴᱟᱝ A ᱨᱮ ᱢᱮᱱᱮᱜᱼᱟ, A condition ᱨᱮ ᱢᱮᱱᱮᱜᱼᱟ, A point ᱨᱮ ᱢᱮᱱᱮᱜᱼᱟ, ᱡᱚᱫᱤ in favor of a female member of scheduled tribe, ᱡᱚᱫᱤ ᱢᱤᱫᱴᱟᱝ ST ᱠᱩᱲᱤ, ᱦᱮᱸ, who is married to person not belonging to any scheduled tribe, ᱢᱮᱱᱮ ᱩᱱᱤ ST ᱠᱩᱲᱤ ᱡᱚᱫᱤ ᱱᱚᱱ ST ᱠᱚᱲᱟᱭ ᱵᱟᱯᱞᱟᱜᱼᱟ, ᱦᱮᱸ, ᱴᱷᱤᱠ ᱟᱪᱷᱮ, shall be deemed to be transfer made in favor of a person belong to scheduled tribe. ᱮᱱᱠᱷᱟᱱ ᱚᱱᱟ ᱠᱚᱱᱰᱤᱥᱚᱱ ᱨᱮ ᱡᱟᱭᱜᱟ ᱴᱨᱟᱱᱥᱯᱷᱟᱨ ᱫᱟᱲᱮᱭᱟᱜᱼᱟ᱾ ᱟᱪᱪᱷᱟ, ᱮᱱᱠᱷᱟᱱ ᱡᱟᱦᱟᱸᱭ ᱢᱤᱫᱴᱟᱝ ᱢᱚᱱᱮ ᱠᱚᱨᱚ ᱟᱵᱚᱭᱤᱡ ᱠᱩᱲᱤ ᱮᱴᱟᱜ ᱢᱟᱱᱮ ᱨᱮ ᱡᱟᱶᱟᱭᱮᱱᱟ ᱱᱚᱱ ST ᱨᱮ, ᱮᱱᱠᱷᱟᱱ ᱩᱱᱤ ᱴᱷᱮᱱ ᱫᱚ ᱡᱟᱭᱜᱟ ᱟᱵᱚ ᱵᱚ ᱴᱨᱟᱱᱥᱯᱷᱟᱨ ᱫᱟᱲᱮᱭᱟᱜᱼᱟ ᱩᱱᱤᱭᱟᱜ ᱧᱩᱛᱩᱢ ᱛᱮ? ᱚᱸᱰᱮ ᱴᱨᱟᱱᱥᱯᱷᱟᱨᱚᱜᱼᱟ᱾ ᱟᱪᱪᱷᱟ᱾ ᱢᱤᱫᱴᱟᱝ ST ᱠᱩᱲᱤ ᱡᱩᱫᱤ ᱡᱟᱶᱟᱭᱮᱱᱟᱭ ᱢᱤᱫᱴᱟᱝ ᱱᱚᱱ ST ᱠᱚᱲᱟ ᱴᱷᱮᱱ, ᱵᱩᱡᱷᱟᱹᱣ ᱪᱮ? ᱮᱱᱠᱷᱟᱱ ᱩᱱᱠᱤᱱ ᱜᱤᱫᱽᱨᱟᱹ ᱯᱤᱫᱽᱨᱟᱹ ᱦᱩᱭᱩᱜᱼᱟ ᱛᱟᱹᱠᱤᱱ᱾ ᱦᱮᱸ᱾ ᱩᱱᱠᱤᱱᱟᱜ ᱜᱷᱚᱨ ᱥᱚᱝᱥᱟᱨ ᱪᱟᱹᱞᱩᱜᱼᱟ᱾ ᱡᱩᱫᱤ ᱠᱚᱲᱟᱭ, ᱟᱹᱠᱤᱱ ᱠᱤᱱ ᱢᱮᱱᱟ, ᱮᱭᱟ, ᱵᱟᱠᱷᱟᱱ ᱡᱟᱭᱜᱟ, ᱚᱲᱟᱜ ᱠᱚᱞᱟᱝ ᱠᱤᱨᱤᱧᱟ, ᱡᱟᱭᱜᱟ ᱠᱚᱞᱟᱝ ᱠᱤᱨᱤᱧᱟ, ᱚᱲᱟᱜ ᱠᱚᱞᱟᱝ ᱵᱮᱱᱟᱣᱟ, ᱮᱱᱠᱷᱟᱱ ᱫᱚ ᱱᱩᱭ ᱚᱱᱟ ST ᱨᱮᱭᱟᱜ ᱞᱟᱵᱷ ᱤᱫᱤ ᱠᱟᱛᱮ ᱦᱩᱭ ᱫᱟᱲᱮᱭᱟᱜᱼᱟ ᱵᱟᱯᱚᱛᱤ ᱥᱚᱢᱯᱚᱛᱤ, ᱦᱳᱭ, ᱚᱱᱟ ᱜᱮ ᱱᱟᱜ, ᱵᱟᱯᱚᱛᱤ ᱥᱚᱢᱯᱚᱛᱤ ᱦᱚᱸ ᱟᱡ ᱡᱩᱫᱤ ᱠᱞᱮᱢᱟᱭ, ᱰᱤᱢᱟᱱᱰᱟᱭ, ᱚᱱᱟ ᱦᱚᱸ ᱴᱨᱟᱱᱥᱯᱷᱟᱨ ᱫᱟᱲᱮᱭᱟᱜᱼᱟ᱾ ᱦᱚᱸ, ᱟᱨ ᱵᱟᱝᱠᱷᱟᱱ ᱮᱴᱟᱜᱟᱜ ᱦᱚᱸᱭ ᱠᱤᱨᱤᱧ ᱫᱟᱲᱮᱭᱟᱜ ᱜᱮᱭᱟ, ᱮᱴᱟᱜ ᱦᱚᱲᱟᱜ᱾ ᱮᱴᱟᱜᱟᱜ ᱦᱚᱸ ᱠᱤᱨᱤᱧ, ᱮᱴᱟᱜ ᱟᱹᱫᱤᱵᱟᱹᱥᱤᱭᱟᱜ ᱠᱤᱨᱤᱧ ᱫᱟᱲᱮᱭᱟᱜᱼᱟ᱾ ᱦᱚᱸ᱾ ᱵᱩᱡᱷᱟᱹᱣ ᱪᱮ? ᱡᱟᱦᱟᱸ ᱞᱮᱠᱟ ᱟᱹᱫᱤᱵᱟᱹᱥᱤᱭᱟᱜ ᱟᱹᱰᱤ ᱠᱚᱢ ᱨᱮᱴ ᱛᱟᱦᱮᱱ ᱠᱟᱱᱟ, ᱵᱩᱡᱷᱟᱹᱣ ᱪᱮ? ᱡᱮᱱᱟᱨᱮᱞ ᱠᱚᱨᱮ ᱠᱷᱚᱱ᱾ ᱚᱱᱟ ᱨᱮᱭᱟᱜ ᱥᱩᱵᱤᱫᱷᱟ ᱦᱚᱸᱭ ᱤᱫᱤ ᱫᱟᱲᱮᱭᱟᱜᱼᱟ, ᱱᱚᱣᱟ ᱢᱤᱫᱴᱟᱝ᱾ ᱦᱚᱸ᱾ B point ᱮ ᱢᱮᱱᱟ, shall include a transfer of immovable property to person belong to scheduled tribe for consideration paid, ᱦᱮᱸ᱾ ᱟᱨ ᱢᱮᱱᱮᱫᱼᱟᱭ, ᱯᱩᱭᱥᱟᱹ ᱛᱮ ᱡᱟᱦᱟᱸ ᱞᱮᱱᱫᱮᱱ ᱦᱩᱭᱩᱜᱼᱟ, schedule tribe to schedule tribe, ᱚᱱᱟ ᱡᱚᱢᱤ ᱠᱤᱬᱟ ᱵᱤᱠᱟ ᱦᱩᱭᱩᱜᱼᱟ᱾ ᱟᱨ schedule tribe to non schedule tribe, schedule tribe ᱢᱚᱱᱮ ᱠᱚᱨᱚ ᱢᱤᱫᱴᱟᱝ ᱠᱤᱨᱤᱧ ᱥᱟᱱᱟᱭᱮ ᱠᱟᱱᱟ ᱢᱤᱫᱴᱟᱝ ᱡᱮᱱᱟᱨᱮᱞ ᱡᱟᱭᱜᱟ, ᱦᱮᱸ, ᱦᱮᱸ, ᱟᱨ ᱯᱩᱭᱥᱟᱹ ᱯᱚᱛᱨᱚ ᱞᱮᱱᱫᱮᱱ ᱛᱮ, ᱮᱱᱠᱷᱟᱱ ᱥᱤᱰᱩᱞ ᱴᱨᱟᱭᱤᱵ ᱫᱚᱭ ᱤᱫᱤ ᱫᱟᱲᱮᱭᱟᱜᱼᱟ ᱡᱮᱱᱟᱨᱮᱞ ᱡᱟᱭᱜᱟ᱾ ᱡᱮᱱᱟᱨᱮᱞ ᱦᱚᱲᱟᱜ ᱤᱫᱤ ᱫᱟᱲᱮᱭᱟᱜᱼᱟ᱾ ᱤᱫᱤ ᱫᱟᱲᱮᱭᱟᱜᱼᱟ᱾ ᱠᱤᱱᱛᱩ ᱡᱮᱱᱟᱨᱮᱞ ᱦᱚᱲ ᱥᱤᱰᱩᱞ ᱴᱨᱟᱭᱤᱵᱟᱜ ᱡᱟᱭᱜᱟ ᱵᱟᱭ ᱤᱫᱤ ᱫᱟᱲᱮᱭᱟᱜᱼᱟ᱾ ᱵᱟᱭ ᱤᱫᱤ ᱫᱟᱲᱮᱭᱟᱜᱼᱟ, ᱦᱮᱸ᱾ ᱯᱩᱭᱥᱟᱹ ᱯᱚᱛᱨᱚ ᱞᱮᱱᱫᱮᱱ ᱛᱮᱦᱚᱸ᱾ ᱵᱩᱡᱷᱟᱹᱣ ᱪᱮ? ᱱᱚᱜᱼᱚᱭ ᱱᱚᱣᱟ ᱦᱩᱭᱩᱜ ᱠᱟᱱᱟ ᱱᱤᱱᱟᱹᱜ ᱠᱟᱹᱱᱩᱱ, ᱟᱵᱚ ᱢᱚᱴᱟᱢᱩᱴᱤ ᱠᱟᱹᱱᱩᱱᱤᱧ ᱞᱟᱹᱭ ᱠᱮᱜᱼᱟ᱾ ᱟᱨ ᱵᱟᱹᱠᱤ ᱠᱚᱫᱚ ᱡᱟᱦᱟᱸ ᱞᱟᱝ ᱧᱮᱞᱮᱫᱼᱟ ᱱᱚᱛᱮ ᱱᱟᱦᱟᱜ, ᱱᱚᱣᱟ ᱠᱚᱫᱚ ᱚᱱᱟ ᱯᱨᱚᱥᱮᱥ ᱠᱟᱱᱟ, ᱢᱤᱫᱴᱟᱝ ᱚᱯᱷᱤᱥᱤᱭᱟᱞ ᱯᱨᱚᱥᱮᱥ ᱪᱮᱫ ᱞᱮᱠᱟ ᱠᱟᱱᱟ᱾ ᱚᱯᱷᱤᱥᱤᱭᱟᱞ ᱯᱨᱚᱥᱮᱥ ᱢᱚᱛᱞᱚᱵ ᱱᱟᱦᱟᱜ ᱱᱤᱛᱚᱜ ᱢᱚᱱᱮ ᱠᱚᱨᱚ ᱢᱤᱫᱴᱟᱝ ᱮᱥᱴᱤ ᱱᱟᱦᱟᱜ ᱠᱤᱨᱤᱧ ᱟᱹᱠᱷᱨᱤᱧ ᱥᱟᱱᱟᱭᱮ ᱠᱟᱱᱟ ᱡᱟᱭᱜᱟ, ᱚᱱᱟ ᱨᱮᱭᱟᱜ ᱠᱚᱱᱰᱤᱥᱚᱱ ᱪᱮᱫ ᱛᱟᱦᱮᱱ ᱠᱟᱱᱟ, ᱵᱩᱡᱷᱟᱹᱣ ᱪᱮ? ᱠᱳᱨᱴ ᱮ ᱪᱟᱞᱟᱜᱼᱟ᱾ ᱟᱨ ᱱᱚᱣᱟ ᱨᱮᱭᱟᱜ ᱥᱚᱨᱵᱷᱮ ᱥᱟᱨᱵᱷᱟ ᱠᱚᱫᱚ ᱡᱚᱛᱚ ᱱᱟᱦᱟᱜ ᱰᱤᱥᱴᱨᱤᱠᱴ ᱠᱚᱞᱮᱠᱴᱚᱨ ᱮ ᱛᱟᱦᱮᱱ ᱠᱟᱱᱟ, ᱵᱩᱡᱷᱟᱹᱣ ᱪᱮ? ᱟᱪᱪᱷᱟ᱾ ᱦᱳᱭ, ᱱᱚᱣᱟ ᱨᱮᱭᱟᱜ ᱥᱚᱨᱵᱷᱮ ᱥᱟᱨᱵᱷᱟ ᱡᱟᱦᱟᱸ ᱜᱮ ᱪᱮᱫ ᱞᱮᱠᱟᱛᱮ ᱴᱨᱟᱱᱥᱯᱷᱟᱨᱚᱜᱼᱟ, ᱵᱟᱭ ᱴᱨᱟᱱᱥᱯᱷᱟᱨᱚᱜᱼᱟ, ᱚᱠᱟ ᱞᱮᱠᱟ ᱠᱚᱱᱰᱤᱥᱚᱱ ᱛᱮ ᱴᱨᱟᱱᱥᱯᱷᱟᱨᱚᱜᱼᱟ, ᱱᱚᱣᱟ ᱨᱮᱭᱟᱜ ᱯᱷᱟᱭᱱᱟᱞ ᱮᱠᱡᱤᱠᱤᱭᱩᱥᱚᱱ, ᱢᱟᱱᱮ ᱱᱤᱭᱚᱢ ᱠᱟᱹᱱᱩᱱ ᱞᱟᱹᱜᱩ ᱨᱤᱱᱤᱡ, ᱧᱮᱞ ᱵᱷᱟᱹᱜᱤ ᱨᱤᱱᱤᱡ ᱫᱚ ᱱᱩᱭ ᱫᱚ ᱦᱩᱭᱩᱜ ᱠᱟᱱᱟᱭ ᱰᱤᱥᱴᱨᱤᱠᱴ ᱠᱚᱞᱮᱠᱴᱚᱨ ᱠᱟᱱᱟᱭ᱾ ᱮᱱᱠᱷᱟᱱ ᱡᱚ ᱱᱚᱣᱟ ᱡᱚ ᱞᱟᱛᱟᱨ ᱥᱮᱫ ᱡᱟᱦᱟᱸ ᱱᱩᱱᱟᱹᱜ ᱢᱮᱱᱟᱜᱼᱟ ᱟᱨᱦᱚᱸ, ᱟᱪᱪᱷᱟ, ᱱᱚᱣᱟ ᱠᱚᱫᱚ ᱢᱟᱱᱮ ᱚᱱᱟ ᱡᱚ ᱯᱨᱚᱥᱮᱥ ᱜᱮ ᱛᱟᱭ? ᱦᱳᱭ, ᱱᱚᱣᱟ ᱠᱚᱫᱚ ᱚᱱᱟ ᱪᱮᱫ ᱞᱮᱠᱟ ᱠᱟᱹᱱᱩᱱᱮ ᱠᱟᱹᱢᱤᱭᱟ, ᱪᱮᱫ ᱞᱮᱠᱟ ᱞᱟᱲᱟᱣᱟ, ᱡᱟᱦᱟᱸ ᱞᱮᱠᱟ ᱢᱤᱫᱴᱟᱝ ᱥᱤᱰᱩᱞ ᱴᱨᱟᱭᱤᱵ ᱱᱟᱦᱟᱜ ᱟᱹᱠᱷᱨᱤᱧ ᱥᱟᱱᱟᱭᱮ ᱠᱟᱱᱟ ᱥᱤᱰᱩᱞ ᱮᱨᱤᱭᱟ ᱨᱮ ᱡᱟᱭᱜᱟ ᱠᱚ, ᱦᱮᱞᱟ, ᱚᱱᱮ ᱡᱟᱦᱟᱸ ᱠᱚᱱᱰᱤᱥᱚᱱ ᱢᱮᱱᱟᱜᱼᱟ, 2 ᱮᱠᱚᱨ, 5 ᱮᱠᱚᱨ ᱛᱟᱦᱮᱸ ᱠᱟᱛᱮ, ᱚᱱᱟ ᱠᱚ ᱛᱚᱫᱟᱨᱚᱠ ᱵᱟᱠᱷᱨᱟ, ᱧᱮᱞ ᱵᱟᱠᱷᱨᱟ, ᱦᱮᱞᱟ, ᱵᱷᱮᱨᱤᱯᱷᱤᱠᱮᱥᱚᱱ ᱵᱟᱠᱷᱨᱟ, ᱚᱱᱟ ᱠᱳᱨᱴ ᱠᱷᱚᱱ ᱚᱰᱟᱨ ᱠᱚ, ᱦᱟᱱᱟ ᱱᱟᱣᱟ ᱡᱟᱦᱟᱱᱟᱜ ᱜᱮ ᱢᱮᱱᱟᱜ, ᱚᱱᱟ ᱨᱮᱭᱟᱜ ᱱᱚᱝᱠᱟ ᱦᱩᱭᱩᱜᱼᱟ, ᱱᱤᱱᱟᱹᱜ ᱫᱤᱱ ᱥᱚᱢᱚᱭ ᱰᱤᱭᱩᱨᱮᱥᱚᱱ ᱛᱟᱦᱮᱱ ᱠᱟᱱᱟ, ᱱᱚᱣᱟ ᱱᱟᱦᱟᱜ ᱠᱟᱱᱟ ᱱᱚᱛᱮ ᱫᱚ᱾ ᱦᱮᱸ᱾ ᱟᱪᱪᱷᱟ, ᱟᱫᱚ ᱱᱚᱣᱟ ᱫᱚ ᱟᱹᱰᱤ ᱥᱟᱺᱜᱤᱧᱚᱜᱼᱟ, ᱚᱱᱟᱛᱮ ᱱᱟᱛᱮ ᱫᱚ ᱱᱟᱦᱟᱜ ᱵᱟᱞᱟᱝ ᱪᱟᱨᱪᱟᱭᱟ᱾ ᱮᱱᱠᱷᱟᱱ ᱢᱤᱫᱴᱟᱝ ᱤᱢᱯᱚᱨᱴᱮᱱᱴ ᱡᱤᱱᱤᱥ ᱫᱚ ᱱᱚᱣᱟ ᱜᱮ ᱱᱟᱦᱟᱜ, ᱱᱚᱜᱼᱚᱭ ᱱᱤᱱᱟᱹᱜ ᱟᱵᱚ ᱵᱚ ᱟᱹᱠᱷᱨᱤᱧ ᱫᱟᱲᱮᱭᱟᱜᱼᱟ, ᱵᱟᱵᱚ ᱟᱹᱠᱷᱨᱤᱧ ᱫᱟᱲᱮᱭᱟᱜᱼᱟ, ᱪᱮ ᱢᱤᱫᱴᱟᱝ ᱟᱹᱫᱤᱵᱟᱹᱥᱤ ᱠᱩᱲᱤ ᱫᱚ ᱟᱡ ᱮ ᱤᱫᱤ ᱫᱟᱲᱮᱭᱟᱜ ᱜᱮᱭᱟ, ᱮᱴᱟᱜ ᱨᱮ ᱢᱚᱱᱮ ᱠᱚᱨᱚ ᱡᱟᱶᱟᱭ ᱟᱠᱟᱱᱟᱭ᱾ ᱟᱪᱪᱷᱟ, ᱟᱨ ᱱᱚᱛᱮ ᱫᱚ ᱮᱱᱠᱷᱟᱱ ᱟᱡᱟᱜ ᱡᱚ ᱠᱚᱱᱰᱤᱥᱚᱱ ᱠᱟᱱ ᱜᱮᱭᱟ ᱡᱮᱛᱮ᱾ ᱟᱪᱪᱷᱟ, ᱱᱚᱣᱟ ᱡᱚ ᱞᱟᱝ ᱪᱟᱨᱪᱟ ᱠᱮᱭᱟ, ᱱᱚᱜᱼᱚᱭ ᱢᱟᱱᱮ ᱱᱟᱦᱟᱜ ᱢᱤᱫᱴᱟᱝ ᱚᱬᱚ ᱟᱹᱫᱤᱵᱟᱹᱥᱤ ᱫᱚ ᱵᱟᱭ ᱠᱤᱨᱤᱧ ᱫᱟᱲᱮᱭᱟᱜᱼᱟ᱾ ᱟᱪᱪᱷᱟ, ᱱᱚᱜᱼᱚᱭ ᱱᱟ ᱡᱤᱱᱤᱥ ᱜᱮᱠᱚ ᱨᱮᱡᱩᱞᱮᱥᱚᱱ 2 ᱠᱚ ᱵᱚᱫᱚᱞᱮᱫ ᱛᱟᱦᱮᱸᱫ, ᱡᱟᱦᱟᱸ TSC ᱟᱜ ᱠᱟᱛᱷᱟ ᱱᱤᱛᱚᱜ ᱪᱟᱨᱪᱟ ᱛᱮ ᱦᱮᱡ ᱞᱮᱱᱟ᱾ ᱦᱳᱭ, ᱦᱳᱭ, ᱱᱤᱭᱟᱹ ᱜᱮ ᱡᱟᱦᱟᱸ ᱟᱵᱚ ᱯᱟᱞᱮ ᱱᱚᱵᱷᱮᱢᱵᱚᱨ 23 ᱛᱟᱹᱨᱤᱠᱷ, ᱮᱠᱡᱟᱠᱴ ᱰᱮᱴ ᱢᱟ ᱵᱟᱹᱧ ᱩᱭᱦᱟᱹᱨᱮᱜᱼᱟ, 23 ᱛᱟᱹᱨᱤᱠᱷ ᱪᱮ ᱛᱤᱱᱟᱹᱜ ᱛᱟᱦᱮᱸᱭᱟ, ᱚᱱᱮ ᱡᱚ ᱱᱟᱦᱟᱜ ᱟᱵᱚ ᱩᱲᱤᱭᱟ ᱯᱮᱯᱟᱨ ᱠᱚᱨᱮ ᱟᱲᱟᱜ ᱮᱱᱟ ᱟᱹᱰᱤᱜᱟᱱ᱾ ᱱᱚᱣᱟ ᱫᱚ ᱚᱱᱟᱜᱮ, ᱱᱚᱣᱟ ᱨᱮᱜᱩᱞᱮᱥᱚᱱ, ᱱᱚᱜᱼᱚ ᱱᱚᱣᱟ 2 ᱜᱮᱠᱚ, ᱱᱚᱣᱟ ᱠᱚᱠᱚ ᱟᱢᱮᱱᱰᱢᱮᱱᱴ ᱮᱜᱼᱟ᱾ ᱚᱸᱰᱮ ᱩᱱᱟᱹᱜ ᱴᱟᱭᱤᱴ ᱚᱞ ᱟᱠᱟᱱᱟ, ᱢᱟᱱᱮ ᱢᱤᱫᱴᱟᱝ, ᱮᱱᱟᱝ ᱞᱟᱝ ᱪᱟᱨᱪᱟ ᱠᱮᱫ ᱞᱮᱠᱟ, ᱢᱤᱫᱴᱟᱝ ᱜᱚᱲᱟ ᱚᱲᱟᱜ, ᱱᱚᱣᱟ ᱚᱲᱟᱜ ᱠᱚ ᱢᱟᱱᱮ ᱪᱟᱥ ᱡᱚᱢᱤ, ᱤᱭᱟᱹ ᱡᱚᱢᱤ ᱪᱮᱫ ᱦᱚᱸ ᱵᱟᱠᱚ, ᱦᱟᱛ ᱵᱟᱠᱚ ᱞᱟᱜᱟᱣ ᱫᱟᱲᱮᱭᱟᱜᱼᱟ᱾ ᱚᱱᱟᱜᱮ ᱱᱩᱠᱩ TSC ᱨᱮ ᱵᱟᱨ ᱵᱟᱨ ᱠᱚ ᱪᱟᱨᱪᱟᱭᱟ᱾ TSC ᱨᱮ ᱱᱚᱣᱟ ᱠᱚ ᱪᱟᱨᱪᱟᱭᱟ ᱟᱫᱚ ᱡᱮ ᱢᱤᱫᱴᱟᱝ ᱟᱹᱫᱤᱵᱟᱹᱥᱤ ᱱᱚᱱ ᱟᱹᱫᱤᱵᱟᱹᱥᱤ ᱴᱷᱮᱱ ᱮ ᱟᱹᱠᱷᱨᱤᱧ ᱫᱟᱲᱮᱭᱟᱜᱼᱟ᱾ ᱪᱮᱫ ᱪᱮᱫ ᱠᱚᱱᱰᱤᱥᱚᱱ ᱨᱮᱠᱚ ᱢᱮᱱᱮᱜᱼᱟ? ᱡᱮ ᱩᱱᱤ ᱟᱹᱫᱤᱵᱟᱹᱥᱤ ᱡᱩᱫᱤ ᱱᱟᱦᱟᱜ ᱦᱟᱭᱟᱨ ᱮᱡᱩᱠᱮᱥᱚᱱ ᱜᱤᱫᱽᱨᱟᱹ ᱠᱚ, ᱵᱩᱡᱷᱟᱹᱣ ᱪᱮ, ᱮᱱᱠᱷᱟᱱ ᱰᱷᱮᱨ ᱜᱮ ᱯᱩᱭᱥᱟᱹ ᱯᱟᱲᱟᱜᱼᱟ, ᱚᱠᱚᱭ ᱯᱷᱚᱨᱮᱱ ᱠᱚᱭ ᱪᱟᱞᱟᱜᱼᱟ, ᱵᱟᱠᱷᱟᱱ ᱟᱹᱰᱤ ᱩᱪᱪᱚ ᱥᱤᱠᱠᱷᱟ ᱞᱟᱹᱜᱤᱫ, ᱚᱱᱟ ᱠᱚᱨᱮ ᱩᱱᱤ ᱞᱳᱱ ᱮ ᱤᱫᱤ ᱫᱟᱲᱮᱭᱟᱜ ᱢᱟ᱾ ᱡᱟᱦᱟᱸ ᱪᱮ ᱢᱚᱨᱜᱮᱡᱽ ᱯᱩᱨᱟᱹ ᱴᱩ ᱯᱩᱨᱟᱹ ᱤᱭᱟᱹ ᱟᱠᱟᱜᱼᱟ, ᱦᱮᱞᱟ, ᱵᱮᱭᱟᱱ ᱟᱠᱟᱜᱼᱟᱭ ᱱᱚᱣᱟ ᱨᱮ, ᱮᱱᱠᱷᱟᱱ ᱢᱚᱨᱜᱮᱡᱽ ᱚᱱᱟ ᱠᱚ ᱵᱚᱱᱫᱷᱚᱠ ᱫᱟᱲᱮᱭᱟᱜᱼᱟ, ᱵᱩᱡᱷᱟᱹᱣ ᱪᱮ? ᱡᱟᱦᱟᱸ ᱢᱟᱱᱮ ᱥᱴᱟᱰᱤ ᱞᱳᱱ ᱠᱚᱵᱚᱱ ᱢᱮᱱᱮᱜᱼᱟ, ᱵᱩᱡᱷᱟᱹᱣ ᱪᱮ? ᱛᱟᱯᱚᱨᱮ ᱜᱤᱫᱽᱨᱟᱹ ᱴᱨᱤᱴᱢᱮᱱᱴ, ᱢᱚᱱᱮ ᱠᱚᱨᱚ ᱱᱤᱛᱚᱜ ᱠᱮᱱᱥᱟᱨ ᱯᱷᱮᱱᱥᱟᱨ ᱢᱟᱨᱟᱝ ᱢᱟᱨᱟᱝ ᱵᱮᱢᱟᱨ, ᱦᱟᱱᱮ ᱵᱮᱝᱜᱟᱞᱳᱨ ᱠᱚ ᱪᱟᱞᱟᱣ ᱦᱩᱭᱩᱜᱼᱟ, ᱚᱱᱟ ᱞᱟᱹᱜᱤᱫ ᱯᱩᱭᱥᱟᱹ ᱯᱚᱛᱨᱚ ᱫᱚᱨᱠᱟᱨ, ᱮᱱᱠᱷᱟᱱ ᱚᱱᱟ ᱡᱚᱢᱤ ᱚᱱᱟ ᱦᱚᱸᱭ ᱵᱚᱱᱫᱷᱚᱠ ᱫᱟᱲᱮᱭᱟᱜᱼᱟ, ᱵᱩᱡᱷᱟᱹᱣ ᱪᱮ? ᱚᱱᱮ ᱚᱱᱠᱟᱱ ᱠᱚᱱᱰᱤᱥᱚᱱ ᱨᱮ ᱵᱚᱱᱫᱷᱚᱠ ᱫᱟᱲᱮᱭᱟᱜᱼᱟᱭ᱾ ᱡᱟᱦᱟᱱᱟᱜ ᱱᱩᱠᱩ TSC ᱵᱟᱞᱟ ᱠᱚ ᱪᱟᱨᱪᱟ ᱟᱠᱟᱫ, ᱡᱟᱦᱟᱱᱟᱜ ᱱᱟᱣᱟ ᱱᱟᱦᱟᱜ ᱨᱮᱜᱩᱞᱮᱥᱚᱱ ᱠᱚ ᱮᱢᱮᱱᱰᱢᱮᱱᱴ ᱮᱜᱼᱟ, ᱚᱱᱟ ᱠᱚ ᱢᱮᱱ ᱦᱚᱪᱚᱭᱮᱜᱼᱟ᱾ ᱟᱨ ᱚᱸᱰᱮ ᱱᱚᱝᱠᱟ ᱠᱷᱟᱛᱨᱟ ᱠᱟᱹᱱᱩᱱ ᱚᱞ ᱟᱠᱟᱱᱟ ᱠᱚ ᱢᱮᱱᱟ, ᱩᱱᱠᱩ ᱠᱚ ᱪᱟᱨᱪᱟ ᱟᱠᱟᱫᱼᱟ, ᱢᱟᱱᱮ ᱟᱢ ᱧᱮᱞ ᱢᱮ, ᱮᱠᱷᱮᱱ ᱟᱹᱫᱤᱵᱟᱹᱥᱤ ᱠᱟᱱᱟ ᱠᱚ, ᱱᱚᱣᱟ ᱠᱚᱫᱚ 1995 ᱠᱷᱚᱱ ᱠᱚ ᱪᱟᱨᱪᱟᱭᱮᱜᱼᱟ, ᱯᱷᱟᱭᱱᱟᱞ ᱟᱠᱟᱫ ᱠᱚ 2023 ᱨᱮ, ᱵᱩᱡᱷᱟᱹᱣ ᱪᱮ? ᱛᱚ ᱱᱤᱛᱚᱜ ᱱᱟᱦᱟᱜ ᱟᱨᱦᱚᱸ ᱤᱞᱮᱠᱥᱚᱱ ᱠᱚ ᱦᱤᱡᱩᱜ ᱠᱟᱱ ᱛᱮᱠᱚ ᱯᱳᱥᱴᱯᱳᱱ ᱦᱟᱛᱟᱲ ᱟᱠᱟᱫᱼᱟ᱾ ᱮᱱᱠᱷᱟᱱ ᱧᱮᱞ ᱵᱤᱱ, ᱢᱤᱫᱴᱟᱝ ᱚᱸᱰᱮ ᱠᱚ ᱚᱞ ᱟᱠᱟᱫ, ᱟᱹᱰᱤ ᱱᱚᱝᱠᱟ ᱜᱮ TSC meeting ᱦᱩᱭ ᱤᱫᱤᱜᱼᱟ, ᱠᱳᱣᱟᱨᱴᱟᱨᱞᱤ, 6 ᱢᱟᱥ ᱨᱮ ᱛᱷᱚᱨᱮ, ᱵᱚᱨᱥᱚ ᱠᱚ ᱵᱟᱨ ᱫᱷᱟᱣ, ᱦᱮᱞᱟ, ᱚᱱᱠᱟ ᱦᱤᱥᱟᱹᱵ ᱛᱮ ᱦᱩᱭ ᱤᱫᱤᱜᱼᱟ᱾ ᱚᱸᱰᱮ ᱵᱟᱨ ᱵᱟᱨ ᱠᱚ ᱪᱚᱨᱪᱟᱭᱮᱜᱼᱟ ᱡᱮ 4 ᱰᱮᱥᱤᱢᱤᱞ ᱡᱟᱭᱜᱟ ᱪᱷᱟᱲᱟ ᱠᱟᱛᱮᱱ ᱢᱤᱫᱴᱟᱝ ᱟᱹᱫᱤᱵᱟᱹᱥᱤ ST ᱦᱚᱲ 4 ᱰᱮᱥᱤᱢᱤᱞ ᱡᱟᱭᱜᱟ ᱪᱷᱟᱲᱟ ᱠᱟᱛᱮᱱ, ᱢᱟᱱᱮ ᱟᱞᱚᱭ ᱦᱳᱢᱞᱮᱥ ᱩᱛᱟᱹᱨᱚᱜ ᱢᱟ, ᱵᱩᱡᱷᱟᱹᱣ ᱪᱮ? ᱦᱮᱸ᱾ ᱤᱱᱟᱹᱜ ᱡᱟᱭᱜᱟ ᱪᱷᱟᱲᱟ ᱠᱟᱛᱮᱱ ᱟᱨ 10 ᱰᱮᱥᱤᱢᱤᱞ, ᱢᱟᱱᱮ ᱢᱮᱱᱮᱜᱼᱟ ᱥᱚᱦᱚᱨ ᱨᱮ ᱠᱤᱪᱷᱩ ᱡᱩᱫᱤ ᱚᱱᱠᱟ ᱟᱠᱚ ᱠᱚᱱᱰᱤᱥᱚᱱ ᱛᱟᱦᱮᱱ ᱠᱷᱟᱱ ᱥᱟᱦᱟᱨ ᱯᱷᱟᱨ ᱥᱩᱨ ᱠᱚᱨᱮ, ᱩᱱᱨᱮ 4 ᱰᱮᱥᱤᱢᱤᱞ ᱟᱨ ᱨᱩᱨᱟᱞ ᱠᱚᱨᱮ 10 ᱰᱮᱥᱤᱢᱤᱞ, ᱱᱤᱱᱟᱹᱜ ᱮᱨᱤᱭᱟ ᱪᱷᱟᱲᱟ ᱠᱟᱛᱮᱫ ᱩᱱᱤ ᱡᱚᱛᱚᱭ ᱵᱚᱱᱫᱷᱚᱠ ᱫᱟᱲᱮᱭᱟᱜᱼᱟ᱾ ᱡᱚᱛᱚᱭ ᱵᱚᱱᱫᱷᱚᱠ ᱫᱟᱲᱮᱭᱟᱜᱼᱟ ᱟᱨ ᱟᱹᱠᱷᱨᱤᱧ ᱦᱚᱸᱭ ᱡᱚᱛᱚᱭ ᱵᱚᱱᱫᱷᱚᱠ ᱫᱟᱲᱮᱭᱟᱜᱼᱟ, ᱵᱩᱡᱷᱟᱹᱣ ᱪᱮ? ᱟᱨ ᱱᱚᱣᱟ ᱱᱟᱦᱟᱜ ᱠᱚ ᱢᱮᱱᱟ, ᱱᱚᱣᱟ ᱫᱚ ᱟᱹᱫᱤᱵᱟᱹᱥᱤ ᱨᱮᱭᱟᱜ ᱵᱤᱠᱟᱥ᱾ ᱦᱮᱸ᱾ ᱟᱹᱫᱤᱵᱟᱹᱥᱤ ᱨᱮᱭᱟᱜ ᱵᱤᱠᱟᱥ, ᱢᱟᱱᱮ ᱚᱠᱚᱭ ᱪᱚ ᱵᱤᱡᱽᱱᱮᱥ ᱥᱟᱱᱟᱭᱮ ᱠᱟᱱᱟ ᱠᱷᱟᱱ ᱴᱟᱠᱟ ᱯᱩᱭᱥᱟᱹ ᱫᱚᱨᱠᱟᱨᱟ, ᱮᱱᱠᱷᱟᱱ ᱱᱚᱝᱠᱟ ᱠᱟᱛᱮ ᱵᱚᱱᱫᱷᱚᱠ ᱫᱟᱲᱮᱭᱟᱜᱼᱟ᱾ ᱛᱚ ᱟᱹᱰᱤ ᱠᱷᱟᱛᱟᱨᱱᱟᱠ ᱱᱩᱠᱩ ᱟᱵᱚᱨᱮᱱ ᱡᱟᱦᱟᱸ ᱜᱮ ᱱᱟᱦᱟᱜ ᱱᱩᱠᱩ TSC member ᱠᱚ ᱪᱟᱞᱟᱣ ᱟᱠᱟᱱᱟ, ᱟᱵᱚᱨᱮᱱ MLA, MP ᱠᱚ ᱱᱚᱝᱠᱟ ᱠᱚ ᱪᱟᱨᱪᱟ ᱦᱚᱴᱚ ᱟᱠᱟᱜᱼᱟ᱾ ᱟᱨ ᱱᱚᱜᱼᱚ ᱱᱚᱣᱟ ᱦᱟᱞᱤ ᱨᱮᱵᱚᱱ ᱧᱮᱞ ᱠᱮᱜᱼᱟ, ᱱᱚᱣᱟ ᱠᱚᱠᱚ ᱯᱟᱥ ᱦᱚᱸᱠᱚ ᱯᱟᱥ ᱞᱮᱜᱼᱟ᱾ ᱯᱟᱥ ᱟᱠᱟᱜᱼᱟ ᱠᱚ᱾ ᱟᱪᱪᱷᱟ᱾ ᱛᱚ ᱱᱚᱜᱼᱚ ᱱᱚᱝᱠᱟᱱ ᱠᱷᱟᱛᱨᱟ ᱠᱟᱹᱱᱩᱱ ᱟᱨ ᱢᱟᱭᱱᱤᱝ ᱠᱳᱢᱯᱟᱱᱤ ᱱᱟᱦᱟᱜ ᱱᱚᱰᱮ ᱟᱹᱰᱤ ᱥᱚᱠᱛᱚ ᱵᱚᱞᱚ ᱥᱟᱱᱟᱭᱮᱫ ᱠᱚᱣᱟ, ᱱᱩᱠᱩ ᱦᱚᱸ ᱚᱱᱟ ᱨᱮᱠᱚ ᱤᱭᱟᱹ ᱟᱠᱟᱜᱼᱟ᱾ ᱟᱪᱪᱷᱟ, ᱢᱮᱱᱮᱫᱼᱟ ᱞᱤᱧ, ᱱᱚᱣᱟ ᱢᱟ ᱚᱱᱮ ᱵᱚᱱᱫᱷᱚᱠ ᱫᱟᱲᱮᱭᱟᱜ ᱜᱮᱭᱟ ᱵᱚ᱾ ᱟᱪᱪᱷᱟ, ᱱᱚᱣᱟ ᱫᱚ ᱡᱟᱦᱟᱸ ᱞᱟᱝ ᱪᱟᱨᱪᱟ ᱠᱮᱜᱼᱟ, ᱫᱚ ᱵᱤᱞᱠᱩᱞ ᱜᱮ ᱵᱟᱠᱚ ᱟᱹᱠᱷᱨᱤᱧ ᱫᱟᱲᱮᱭᱟᱜᱼᱟ᱾ ᱚᱱᱟ ᱡᱟᱦᱟᱸ ᱱᱤᱛᱚᱜᱟᱜ ᱨᱮᱡᱩᱞᱮᱥᱚᱱ ᱨᱮᱫᱚ ᱟᱹᱠᱷᱨᱤᱧ ᱫᱟᱲᱮᱭᱟᱜᱼᱟ ᱠᱚ ᱢᱮᱱᱛᱮ ᱠᱞᱤᱭᱟᱨ ᱛᱟᱦᱮᱸ ᱠᱟᱱᱟ, ᱡᱟᱦᱟᱸ ᱠᱚ ᱥᱚᱝᱥᱳᱫᱷᱚᱱ ᱨᱮ᱾ ᱦᱳᱭ, ᱵᱤᱞᱠᱩᱞ᱾ ᱱᱤᱛᱚᱜᱟᱜ ᱤᱭᱟᱹ ᱨᱮᱫᱚ ᱟᱹᱠᱷᱨᱤᱧ ᱫᱟᱲᱮᱭᱟᱜᱼᱟ, ᱚᱱᱟ ᱯᱩᱨᱟᱹ ᱵᱚᱱᱫᱷᱚᱠ ᱫᱟᱲᱮᱭᱟᱜᱼᱟ ᱠᱚ, ᱵᱮᱝᱠ ᱨᱮᱠᱚ ᱵᱚᱱᱫᱷᱚᱠ ᱫᱟᱲᱮᱭᱟᱜᱼᱟ, ᱡᱟᱦᱟᱸ ᱴᱷᱮᱱ ᱜᱮ ᱯᱩᱭᱥᱟᱹ ᱫᱚᱨᱠᱟᱨ, ᱥᱟᱦᱩᱠᱟᱨ ᱴᱷᱮᱱ, ᱥᱩᱫᱠᱟᱨ ᱴᱷᱮᱱ, ᱡᱟᱦᱟᱸ ᱜᱮ ᱢᱤᱫᱴᱟᱝ ᱯᱷᱟᱭᱱᱟᱱᱥᱤᱭᱟᱞ ᱤᱱᱥᱴᱤᱴᱤᱭᱩᱴ, ᱢᱟᱱᱮ ᱥᱚᱨᱠᱟᱨᱟᱜ ᱡᱟᱦᱟᱸ ᱴᱷᱮᱱ ᱥᱤᱞ ᱢᱟᱨᱟᱣ ᱠᱟᱛᱮ ᱱᱚᱝᱠᱟᱱ ᱚᱱᱩᱥᱴᱷᱟᱱ ᱛᱟᱦᱮᱱᱟ, ᱡᱚᱛᱚ ᱠᱚ ᱵᱚᱱᱫᱷᱚᱠ ᱫᱟᱲᱮᱭᱟᱜᱼᱟ, ᱚᱱᱟ 4 ᱰᱮᱥᱤᱢᱤᱞ, 10 ᱰᱮᱥᱤᱢᱤᱞ ᱪᱷᱟᱲᱟ ᱠᱟᱛᱮ᱾ ᱟᱨ TAC ᱨᱮ ᱚᱱᱟ ᱦᱚᱸᱠᱚ ᱪᱟᱨᱪᱟ ᱞᱮᱜᱼᱟ ᱥᱟᱞ ᱥᱟᱞ ᱤᱫᱤ ᱠᱟᱛᱮ, ᱡᱮ ᱢᱟᱭᱱᱤᱝ ᱯᱨᱚᱯᱳᱡᱟᱞ, ᱦᱮᱞᱟ, ᱟᱨ ᱵᱟᱹᱠᱤ ᱢᱟᱧ ᱞᱟᱹᱭ ᱠᱮᱫ, ᱥᱴᱟᱰᱤ ᱞᱳᱱ, ᱮᱱᱴᱟᱨᱯᱨᱤᱱᱚᱨᱥᱤᱯ, ᱢᱟᱱᱮ ᱵᱤᱡᱽᱱᱮᱥ ᱥᱟᱱᱟᱭᱮ ᱠᱟᱱᱟ, ᱪᱮᱫ ᱠᱚ ᱛᱤᱸᱜᱩ ᱥᱟᱱᱟᱭᱮ ᱠᱟᱱᱟ, ᱯᱩᱭᱥᱟᱹ ᱫᱚᱨᱠᱟᱨ, ᱦᱮᱞᱟ᱾ ᱛᱚ ᱯᱩᱨᱟᱹ ᱜᱮ ᱯᱩᱨᱟᱹ ᱱᱚᱣᱟ ᱫᱚ ᱟᱹᱫᱤᱵᱟᱹᱥᱤ ᱨᱮᱭᱟᱜ ᱯᱩᱨᱟᱹ ᱦᱟᱥᱟ᱾ ᱟᱨ ᱧᱮᱞ ᱵᱤᱱ ᱱᱚᱰᱮ ᱢᱤᱫᱴᱟᱝ ᱟᱥᱪᱚᱨᱡᱚ ᱠᱟᱛᱷᱟ, 1995 ᱠᱷᱚᱱ ᱦᱩᱭᱩᱜ ᱠᱟᱱᱟ, 2023 ᱨᱮ ᱱᱚᱣᱟ ᱠᱚ ᱯᱷᱟᱭᱱᱟᱞ ᱠᱮᱜᱼᱟ᱾ ᱱᱤᱛᱚᱜ ᱫᱷᱟᱹᱵᱤᱡ ᱚᱠᱚᱭ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱳᱰᱤᱥᱟ ᱨᱤᱱ, ᱪᱮ ᱚᱠᱚᱭ ᱚᱯᱳᱡᱤᱥᱚᱱ, ᱚᱠᱚᱭ ᱦᱚᱸ ᱵᱟᱠᱚ ᱞᱟᱹᱭᱟᱫ ᱵᱚᱱᱟ᱾ ᱚᱠᱚᱭ ᱦᱚᱸ ᱵᱟᱠᱚ ᱞᱟᱹᱭᱟᱫ ᱵᱚᱱᱟ᱾ ᱯᱷᱟᱭᱱᱟᱞᱤ ᱢᱤᱫᱴᱟᱝ ᱠᱟᱜᱚᱡᱽ ᱨᱮ ᱚᱰᱚᱠ ᱮᱱᱟ, ᱟᱹᱫᱤᱵᱟᱹᱥᱤ ᱡᱚᱢᱤ ᱢᱟᱱᱮ ᱚᱬᱚ ᱟᱹᱫᱤᱵᱟᱹᱥᱤ ᱵᱮ ᱱᱮᱭ ᱯᱟᱨᱤᱵᱮ, ᱱᱚᱰᱮ ᱠᱷᱚᱱ ᱜᱮ ᱱᱟᱦᱟᱜ ᱟᱵᱚ ᱵᱚᱱ ᱵᱟᱲᱟᱭ ᱠᱮᱜᱼᱟ᱾ ᱦᱮᱸ, 95 ᱠᱷᱚᱱ ᱱᱚᱝᱠᱟ ᱥᱚᱲᱚᱡᱚᱱᱛᱨᱚ ᱠᱚ ᱪᱟᱹᱞᱩ ᱟᱹᱜᱩ ᱟᱠᱟᱫ, ᱵᱟᱹᱭ ᱵᱟᱹᱭ ᱛᱮᱠᱚ᱾ ᱵᱤᱞᱠᱩᱞ᱾ ᱚᱱᱟ ᱛᱮᱜᱮ ᱵᱷᱟᱹᱵᱤ ᱵᱤᱱ, ᱥᱚᱨᱠᱟᱨ 20 ᱵᱚᱨᱥᱚ ᱢᱟᱲᱟᱝ ᱜᱮ ᱩᱭᱦᱟᱹᱨ ᱠᱟᱛᱮ ᱢᱤᱫᱴᱟᱝ ᱡᱤᱱᱤᱥ ᱦᱚᱸ ᱠᱟᱹᱢᱤ ᱠᱟᱱᱟ, ᱵᱩᱡᱷᱟᱹᱣ ᱪᱮ? ᱟᱫᱚ ᱥᱚᱵ ᱵᱮᱲᱮ ᱢᱟᱭᱤᱱᱰ ᱨᱮ ᱨᱮᱵᱮᱫ ᱫᱚᱦᱚ ᱠᱟᱜ ᱵᱤᱱ, ᱡᱟᱦᱟᱸᱭ ᱜᱮ ᱥᱚᱨᱠᱟᱨ ᱠᱚᱠᱚ ᱠᱟᱹᱢᱤ ᱠᱟᱱᱟ, ᱦᱟᱱᱟ ᱯᱨᱚᱡᱮᱠᱴ, ᱱᱟᱣᱟ ᱯᱨᱚᱡᱮᱠᱴ, ᱩᱱᱠᱩ ᱫᱚ ᱟᱵᱚ ᱱᱚᱨᱢᱟᱞ ᱯᱟᱵᱽᱞᱤᱠ ᱠᱷᱚᱱ ᱫᱚ 20 ᱵᱚᱨᱥᱚ ᱢᱟᱲᱟᱝ ᱥᱮᱫ ᱩᱭᱦᱟᱹᱨ ᱠᱟᱛᱮ ᱜᱮ ᱡᱚᱛᱚᱣᱟᱜ ᱠᱚ ᱠᱟᱹᱢᱤ ᱠᱟᱱᱟ᱾ ᱮᱠᱟᱞ ᱜᱮ, ᱟᱹᱰᱤ ᱟᱹᱰᱤ ᱥᱟᱨᱦᱟᱣ ᱜᱚᱢᱠᱮ᱾ ᱟᱨ ᱡᱮᱦᱮᱛᱩ ᱚᱱᱟ TAC ᱤᱫᱤ ᱠᱟᱛᱮ ᱟᱨᱦᱚᱸ ᱢᱤᱫ ᱵᱷᱤᱰᱤᱭᱳ ᱞᱟᱝ ᱟᱹᱜᱩᱭᱟ, ᱢᱤᱫ ᱮᱯᱤᱥᱳᱰ ᱞᱟᱝ ᱵᱮᱱᱟᱣᱟ, ᱯᱩᱨᱟᱹ ᱮᱦᱚᱵ ᱠᱷᱚᱱ ᱢᱩᱪᱟᱹᱫ ᱫᱷᱟᱹᱵᱤᱡ, ᱢᱟᱱᱮ ᱪᱮᱫ ᱠᱚᱠᱚ ᱪᱟᱨᱪᱟᱭᱟ᱾ ᱟᱨ ᱢᱤᱫᱴᱟᱝ ᱨᱚᱢᱮᱥ ᱵᱟᱹᱵᱩ ᱱᱟᱦᱟᱜ ᱤᱧ ᱞᱟᱹᱭ ᱟᱹᱵᱤᱱ ᱠᱟᱱᱟ, ᱟᱨ ᱢᱤᱫᱴᱟᱝ ᱠᱟᱹᱱᱩᱱ ᱡᱟᱦᱟᱸ ᱞᱮᱠᱟ ᱟᱵᱚᱨᱮᱱ ᱡᱟᱦᱟᱸ ᱞᱮᱠᱟ ᱟᱹᱫᱤᱵᱟᱹᱥᱤ ᱠᱩᱲᱤ, ST ᱠᱩᱲᱤ, ᱢᱤᱫᱴᱟᱝ ᱥᱟᱱᱛᱟᱲᱟᱜ ᱞᱟᱝ ᱠᱟᱛᱷᱟ ᱞᱟᱝ ᱞᱟᱹᱭᱮᱜᱼᱟ, ᱦᱮᱞᱟ? ᱱᱩᱠᱩ ᱱᱚᱱ ST ᱴᱷᱮᱱ ᱠᱚ ᱪᱟᱞᱟᱜ ᱠᱟᱱᱟ, ᱟᱨ ᱱᱚᱣᱟ ᱨᱮᱭᱟᱜ ᱢᱮᱱ ᱡᱚ ᱛᱟᱦᱮᱱ ᱠᱟᱱᱟ ᱱᱟᱦᱟᱜ, ᱢᱩᱲ ᱠᱟᱨᱚᱱ ᱫᱚ ᱵᱟᱝᱟ ᱫᱩᱞᱟᱹᱲ, ᱫᱩᱞᱟᱹᱲ, ᱱᱚᱣᱟ ᱠᱚᱜᱮ, ᱵᱩᱡᱷᱟᱹᱣ ᱪᱮ? ᱡᱟᱦᱟᱸ ᱵᱚᱱ ᱦᱤᱡᱩᱜ ᱠᱟᱱᱟ, ᱵᱟᱝᱟ ᱱᱚᱝᱠᱟᱛᱮ ᱧᱟᱯᱟᱢ ᱮᱱᱟ ᱠᱤᱱ ᱫᱩᱞᱟᱹᱲ᱾ ᱮᱠᱪᱩᱭᱮᱞᱤ ᱫᱤᱠᱩᱣᱟᱜ ᱢᱮᱱᱴᱟᱞᱤᱴᱤ ᱫᱚ ᱱᱚᱣᱟ ᱫᱚ ᱦᱟᱱᱟ ᱨᱮ ᱛᱟᱦᱮᱱ ᱠᱟᱱᱟ, ᱩᱱᱠᱩ ᱠᱟᱹᱱᱩᱱ ᱵᱟᱲᱟᱭ ᱦᱚᱲ ᱠᱟᱱᱟ ᱠᱚ, ᱱᱚᱣᱟ ᱨᱮ ᱪᱮᱫ ᱞᱟᱵᱷ ᱧᱟᱢ ᱫᱟᱲᱮᱭᱟᱜᱼᱟ, ᱪᱮᱫ ᱪᱮᱠᱟ ᱫᱟᱲᱮᱭᱟᱜᱼᱟ, ᱦᱮᱞᱟ? ᱟᱨ ᱵᱟᱹᱠᱤ ᱤᱢᱳᱥᱚᱱ ᱠᱚᱫᱚ ᱱᱚᱜᱼᱚ ᱱᱚᱣᱟ ᱠᱟᱱᱟ, ᱵᱩᱡᱷᱟᱹᱣ ᱪᱮ? ᱟᱪᱪᱷᱟ᱾ ᱟᱨ ᱩᱱᱠᱩ ᱠᱚ ᱧᱮᱞ ᱠᱚᱵᱤᱱ, ᱟᱹᱵᱤᱱ ᱥᱚᱢᱟᱡᱽ ᱨᱮ ᱢᱤᱫᱴᱟᱝ ᱥᱚᱨᱵᱷᱮ ᱧᱮᱞ ᱵᱤᱱ ᱥᱳᱥᱟᱭᱴᱤ ᱨᱮ, ᱩᱱᱠᱩ ᱠᱩᱲᱤ ᱚᱲᱟᱜ ᱨᱮᱱ ᱜᱮ ᱫᱤᱠᱩ ᱠᱚᱦᱚᱸ ᱠᱚ ᱯᱚᱥᱚᱸᱫ ᱟᱠᱚ ᱠᱟᱱᱟ᱾ ᱩᱱᱠᱩ ᱫᱚ ST ᱚᱲᱟᱜ, ᱟᱹᱫᱤᱵᱟᱹᱥᱤ ᱚᱲᱟᱜ ᱨᱮ ᱟᱹᱰᱤᱜᱟᱱ ᱦᱟᱥᱟ ᱦᱚᱸ ᱛᱟᱦᱮᱱ ᱠᱟᱱᱟ, ᱵᱩᱡᱷᱟᱹᱣ ᱪᱮ? ᱪᱟᱹᱠᱨᱤ ᱵᱟᱹᱠᱨᱤ ᱦᱚᱸᱠᱚ ᱛᱟᱦᱮᱱ ᱠᱟᱱᱟ, ᱢᱟᱱᱮ ᱥᱴᱮᱱᱰᱟᱨᱰ ᱚᱲᱟᱜ ᱟᱵᱚ ᱡᱟᱦᱟᱸ ᱵᱚᱱ ᱢᱮᱱᱮᱜᱼᱟ, ᱵᱩᱡᱷᱟᱹᱣ ᱪᱮ? ᱵᱩᱡᱷᱟᱹᱣ ᱪᱮ? ᱪᱮᱠᱟᱛᱮ ᱥᱴᱮᱱᱰᱟᱨᱰ ᱚᱲᱟᱜ? ᱚᱱᱟ ᱠᱷᱟᱹᱛᱤᱨ ᱵᱚᱱ ᱢᱮᱱᱟ, ᱩᱱᱠᱩ ᱚᱲᱟᱜ ᱨᱮᱱ ᱜᱮ ᱱᱤᱛᱚᱜ ᱦᱚᱸ ᱪᱟᱹᱠᱨᱤᱭᱮᱫᱼᱟ ᱠᱚ, ᱵᱮᱥ ᱠᱚ ᱯᱚᱡᱤᱥᱚᱱ ᱨᱮ ᱢᱮᱱᱟᱜ ᱠᱚᱣᱟ᱾ ᱡᱟᱦᱟᱸᱭ ᱚᱲᱟᱜ ᱨᱮ ᱪᱟᱥᱵᱟᱥ ᱠᱚ ᱠᱮᱴᱮᱡ ᱛᱟᱦᱮᱸ ᱞᱮᱱᱟ, ᱵᱩᱡᱷᱟᱹᱣ, ᱚᱲᱟᱜ ᱦᱚᱸ ᱠᱮᱴᱮᱡ ᱛᱟᱦᱮᱸ ᱞᱮᱱᱟ, ᱩᱱᱠᱩ ᱠᱚᱜᱮ ᱱᱤᱛᱚᱜ ᱦᱚᱸ 90-80% ᱢᱮᱱᱟᱜ ᱵᱚᱱᱟ, ᱵᱩᱡᱷᱟᱹᱣ ᱪᱮ? ᱦᱚᱸ᱾ ᱛᱚ ᱱᱚᱣᱟ ᱠᱚᱫᱚ ᱱᱚᱜᱼᱚ ᱱᱚᱝᱠᱟ ᱠᱟᱱᱟ᱾ ᱩᱱᱠᱩ ᱪᱷᱟᱹᱛᱤᱠ ᱫᱤᱠᱩ ᱠᱚᱫᱚ ᱟᱹᱰᱤ ᱜᱟᱱ ᱱᱚᱣᱟ ᱠᱚᱫᱚ ᱠᱚ ᱟᱹᱰᱤ ᱠᱚ ᱵᱟᱲᱟᱭ ᱠᱟᱜ ᱱᱚᱣᱟ ᱠᱟᱹᱱᱩᱱ ᱠᱚᱨᱮᱱᱟᱜ ᱠᱟᱛᱷᱟ᱾ ᱢᱟᱱᱮ ᱟᱠᱚ ᱫᱚ ᱦᱟᱥᱟ ᱨᱮ ᱱᱚᱡᱚᱨ ᱛᱟᱠᱚ ᱛᱟᱦᱮᱸ ᱠᱚᱜᱼᱟ, ᱟᱨ ᱱᱟᱛᱮ ᱫᱚ ᱱᱚᱣᱟ ᱡᱚ ᱫᱩᱞᱟᱹᱲ ᱮᱢᱟᱱ ᱵᱟᱯᱞᱟ ᱚᱱᱟ ᱠᱚᱫᱚ ᱠᱷᱟᱹᱞᱤ ᱧᱩᱛᱩᱢ ᱜᱮ ᱛᱟᱦᱮᱸ ᱠᱚᱜᱼᱟ᱾ ᱟᱪᱪᱷᱟ, ᱧᱩᱛᱩᱢ ᱜᱮ ᱛᱟᱦᱮᱸ ᱠᱚᱜᱼᱟ᱾ ᱱᱚᱝᱠᱟ ᱦᱚᱸᱛᱚ ᱦᱩᱭ ᱫᱟᱲᱮᱭᱟᱜ ᱜᱮᱭᱟ, ᱢᱮᱱᱮᱫ ᱟᱹᱞᱤᱧ, ᱢᱚᱱᱮ ᱠᱚᱨᱚ ᱢᱤᱫᱴᱟᱝ ᱠᱩᱲᱤ ᱥᱟᱞᱟᱜ ᱵᱟᱯᱞᱟᱭᱮᱱᱟᱭ, ᱚᱛ ᱦᱟᱥᱟ ᱠᱚᱠᱤᱱ ᱠᱤᱨᱤᱧ ᱠᱮᱜᱼᱟ ᱟᱹᱫᱤᱵᱟᱹᱥᱤᱭᱟᱜ, ᱦᱮᱸ ᱪᱮ, ᱟᱹᱰᱤ ᱜᱟᱱ ᱠᱤᱱ ᱠᱤᱨᱤᱧ ᱠᱮᱜᱼᱟ, ᱤᱱᱟᱹ ᱛᱟᱭᱚᱢ ᱩᱱᱤ ᱠᱩᱲᱤ ᱡᱩᱫᱤ ᱜᱚᱡ ᱮᱱᱟᱭ, ᱟᱫ ᱮᱱᱟᱭ, ᱪᱮ ᱡᱟᱦᱟᱸ ᱪᱤᱠᱟᱹᱭᱮᱱᱟᱭ, ᱮᱱᱠᱷᱟᱱ ᱫᱚ ᱚᱱᱟ ᱦᱟᱥᱟ ᱨᱮᱱ ᱢᱟᱹᱞᱤᱠ ᱫᱚ ᱚᱠᱚᱭ ᱵᱮᱱᱟᱜᱼᱟ ᱱᱟᱦᱟᱜ? ᱮᱱᱠᱷᱟᱱ ᱦᱟᱥᱟ ᱢᱟ ᱩᱱᱠᱤᱱ ᱠᱤᱱ ᱜᱤᱫᱽᱨᱟᱹ ᱠᱮᱫ ᱠᱤᱱ ᱠᱷᱟᱱ ᱪᱮ, ᱡᱩᱫᱤ ᱜᱤᱫᱽᱨᱟᱹ ᱢᱮᱱᱟᱜ ᱠᱤᱱ ᱠᱷᱟᱱ ᱜᱤᱫᱽᱨᱟᱹ ᱠᱤᱱ ᱵᱮᱱᱟᱣ ᱮᱱᱟ ᱚᱸᱰᱮ᱾ ᱟᱨ ᱡᱩᱫᱤ ᱜᱤᱫᱽᱨᱟᱹ ᱵᱟᱹᱠᱤᱱ ᱛᱟᱦᱮᱸ ᱠᱚᱜᱼᱟ ᱮᱱᱠᱷᱟᱱ ᱫᱚ? ᱡᱩᱫᱤ ᱜᱤᱫᱽᱨᱟᱹ ᱵᱟᱹᱠᱤᱱ ᱛᱟᱦᱮᱸ ᱠᱚᱜᱼᱟ, ᱮᱱᱠᱷᱟᱱ ᱡᱩᱫᱤ ᱠᱚᱲᱟ ᱚᱲᱟᱜ ᱠᱚ ᱪᱟᱦᱟᱣᱟ, ᱠᱮᱴᱮᱡ ᱜᱮᱭᱟ ᱠᱚ, ᱮᱱᱠᱷᱟᱱ ᱩᱱᱤ ᱠᱮᱥ ᱢᱮᱥ ᱦᱩᱭ ᱫᱟᱲᱮᱭᱟᱜᱼᱟ᱾ ᱟᱪᱪᱷᱟ᱾ ᱪᱮᱠᱟᱛᱮ ᱩᱱᱤ ᱠᱩᱲᱤ ᱡᱮᱛᱮ ᱜᱩᱡᱩᱜ ᱟᱭ ᱡᱟᱦᱟᱱᱟᱜ, ᱚᱴᱳᱢᱮᱴᱤᱠ ᱢᱤᱫᱴᱟᱝ ᱛᱷᱟᱱᱟ ᱨᱮ ᱡᱟᱦᱟᱱᱟᱜ ᱜᱮ ᱢᱤᱫᱴᱟᱝ ᱮᱞᱤᱜᱮᱥᱚᱱ ᱛᱟᱦᱮᱱ ᱠᱟᱱᱟ, ᱱᱩᱭ ᱠᱚ ᱵᱤᱥ ᱜᱚᱡ ᱠᱮᱫᱮᱭᱟ, ᱦᱟᱱᱟ ᱠᱮᱫᱮᱭᱟ ᱠᱚ, ᱮᱱᱠᱷᱟᱱ ᱚᱱᱟ ᱫᱚ ᱟᱨᱦᱚᱸ ᱱᱚᱣᱟ ᱟᱹᱫᱤᱵᱟᱹᱥᱤ ᱥᱮᱫ ᱜᱮ ᱩᱞᱴᱟᱹᱜᱼᱟ᱾ ᱦᱚᱸ, ᱦᱚᱸ᱾ ᱪᱮᱠᱟᱛᱮ ᱦᱟᱱᱟ SC ST ᱮᱴᱨᱚᱥᱤᱴᱤ ᱮᱠᱴ ᱦᱚᱸ ᱞᱟᱹᱜᱩᱜᱼᱟ, ᱟᱨ ᱱᱚᱣᱟ ᱦᱚᱸᱠᱚ ᱞᱟᱹᱜᱩᱭᱟ, ᱱᱚᱝᱠᱟ ᱠᱟᱛᱮᱫ ᱜᱮ ᱡᱩᱫᱤ ᱚᱰᱚᱠᱚᱜᱼᱟ, ᱦᱮᱞᱟ, ᱟᱨ ᱡᱩᱫᱤ ᱤᱱᱠᱩᱣᱟᱨᱤ ᱨᱮ ᱚᱰᱚᱠᱚᱜᱼᱟ, ᱱᱩᱠᱤᱱ ᱥᱟᱹᱨᱤᱜᱮ ᱡᱷᱟᱜᱽᱲᱟ ᱢᱟᱜᱽᱲᱟ ᱦᱩᱭᱩᱜ ᱠᱟᱱ ᱛᱟᱦᱮᱸᱫ, ᱟᱹᱰᱤᱜᱟᱱ ᱣᱤᱴᱱᱮᱥ ᱚᱰᱚᱠᱚᱜᱼᱟ, ᱮᱱᱠᱷᱟᱱ ᱫᱚ ᱚᱱᱟ ᱫᱚ ᱟᱹᱫᱤᱵᱟᱹᱥᱤ ᱥᱮᱫ ᱵᱟᱯᱚᱥ ᱦᱮᱡ ᱫᱟᱲᱮᱭᱟᱜᱼᱟ᱾ ᱟᱨ ᱡᱩᱫᱤ ᱢᱤᱫ ᱫᱷᱟᱣ ᱜᱤᱫᱽᱨᱟᱹ ᱠᱚᱠᱚ ᱦᱩᱭᱱᱟ, ᱮᱱᱠᱷᱟᱱ ᱜᱤᱫᱽᱨᱟᱹ ᱧᱩᱛᱩᱢ ᱛᱮᱜᱮ ᱛᱟᱢ ᱫᱚ ᱩᱱᱤ ᱢᱟ ᱡᱟᱶᱟᱭ ᱡᱟᱦᱟᱸ ᱥᱟᱨᱱᱮᱢ ᱛᱟᱦᱮᱱᱟ, ᱯᱮᱦᱪᱟᱱ ᱛᱟᱦᱮᱱᱟ, ᱜᱤᱫᱽᱨᱟᱹ ᱢᱟ ᱚᱱᱟ ᱜᱮ ᱴᱨᱟᱱᱥᱯᱷᱟᱨ ᱤᱫᱤᱜᱼᱟ ᱥᱮ ᱛᱟᱭᱚᱢ ᱢᱟ᱾ ᱦᱮᱸ, ᱚᱱᱟ ᱜᱮ ᱴᱨᱟᱱᱥᱯᱷᱟᱨ ᱤᱫᱤᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱡᱟᱦᱟᱸ ᱨᱮᱡᱩᱞᱮᱥᱚᱱ 2 ᱨᱮᱱᱟᱝ ᱯᱩᱨᱟᱹ ᱵᱩᱴᱟᱹ ᱥᱟᱺᱦᱤᱡ ᱵᱤᱱ ᱞᱟᱹᱭ ᱥᱚᱫᱚᱨ ᱠᱮᱜᱼᱟ᱾ ᱥᱟᱨᱦᱟᱣ ᱜᱮ, ᱥᱟᱨᱦᱟᱣ, ᱟᱹᱰᱤ ᱟᱹᱰᱤ ᱥᱟᱨᱦᱟᱣ᱾